ᱱᱚᱰᱮ ᱛᱟᱦᱞᱮ ᱱᱤᱭᱟᱹ ᱵᱩᱡᱷᱟᱹᱜ ᱠᱟᱱᱟ ᱡᱮ ᱱᱤᱭᱟᱹ ᱠᱚ ᱛᱟᱹᱯᱩᱜ ᱠᱮᱪᱮᱫ ᱟᱲᱟᱝ, ᱱᱤᱭᱟᱹ ᱛᱟᱹᱯᱩᱜ ᱠᱮᱪᱮᱫ ᱟᱲᱟᱝ ᱛᱟᱭᱚᱢ ᱨᱮ ᱡᱩᱫᱤ ᱥᱚᱨᱚ ᱵᱚᱨᱱᱚ ᱵᱟᱝ ᱛᱟᱦᱮᱱ ᱠᱷᱟᱡ, ᱢᱮᱱᱠᱷᱟᱱ ᱜᱚᱴᱟᱛᱮ ᱱᱤᱭᱟᱹ ᱯᱷᱩᱴᱮᱞ ᱟᱪᱮ ᱵᱚᱱ ᱢᱮᱱᱫᱟ, ᱜᱚᱴᱟᱛᱮ ᱵᱚᱱ ᱟᱲᱟᱝ ᱟᱪᱮᱭᱟ, ᱚᱜ ᱠᱷᱚᱡ ᱱᱤᱭᱟᱹ ᱜᱚ ᱞᱮᱠᱟᱛᱮ ᱵᱚᱱ ᱵᱮᱵᱚᱦᱟᱨ ᱟᱪᱮᱭᱟ, ᱛᱟᱦᱞᱮ ᱠᱷᱟᱡ ᱚᱦᱚᱫ ᱵᱚᱱ ᱞᱟᱜᱟᱣᱟ᱾ ᱱᱚᱰᱮ ᱚᱱᱠᱟᱜᱮ ᱟᱡ ᱠᱷᱚᱡ ᱵᱚᱨᱜᱤᱭᱟᱹ ᱡᱚ ᱞᱮᱠᱟ ᱡᱩᱫᱤ ᱵᱚᱱ ᱵᱮᱵᱚᱦᱟᱨ ᱟᱪᱮ ᱠᱷᱟᱡ ᱡᱚ, ᱛᱟᱦᱞᱮ ᱠᱷᱟᱡ ᱫᱚ ᱚᱦᱚᱫ ᱵᱚᱱ ᱞᱟᱜᱟᱣᱟ᱾ ᱱᱚᱰᱮ ᱩᱫ ᱠᱷᱚᱡ ᱫᱚ ᱞᱮᱠᱟ ᱡᱩᱫᱤ ᱵᱚᱱ ᱟᱲᱟᱝ ᱦᱚᱪᱚᱭ ᱠᱷᱟᱡ, ᱛᱟᱦᱞᱮ ᱠᱷᱟᱡ ᱚᱦᱚᱫ ᱵᱚᱱ ᱞᱟᱜᱟᱣᱟ᱾ ᱱᱚᱰᱮ ᱩᱵ ᱠᱷᱚᱡ ᱵᱚ ᱞᱮᱠᱟ ᱡᱩᱫᱤ ᱵᱚᱱ ᱵᱮᱵᱚᱦᱟᱨ ᱦᱚᱪᱚᱭ ᱠᱷᱟᱡ, ᱛᱟᱦᱞᱮ ᱚᱦᱚᱫ ᱵᱚᱱ ᱞᱟᱜᱟᱣᱟ᱾ ᱛᱚ ᱚᱱᱠᱟ ᱞᱮᱠᱟ ᱜᱮ ᱡᱩᱫᱤ ᱱᱚᱰᱮ ᱨᱟᱦᱟ ᱟᱲᱟᱝ ᱛᱟᱦᱮᱱ ᱠᱷᱟᱡ, ᱥᱚᱨ ᱵᱚᱨᱚᱱᱚ ᱛᱟᱦᱮᱱ ᱠᱷᱟᱡ, ᱛᱟᱦᱞᱮ ᱚᱦᱚᱫ ᱫᱚ ᱟᱨ ᱵᱟᱝ ᱞᱟᱜᱟᱣ ᱞᱮᱱᱟ᱾ ᱛᱟᱦᱞᱮ ᱱᱤᱭᱟᱹᱴᱟᱜ ᱵᱚᱱ ᱵᱩᱡᱷᱟᱹᱣ ᱠᱮᱫᱟ᱾ ᱱᱚᱰᱮ ᱡᱮᱢᱚᱱ ᱚᱦᱚᱫ ᱵᱟᱹᱱᱩᱜ ᱛᱮ ᱥᱮ ᱥᱚᱨᱚ ᱵᱚᱨᱱᱚ ᱵᱟᱹᱱᱩᱜ ᱛᱮ ᱥᱮ ᱨᱟᱦᱟ ᱟᱲᱟᱝ ᱵᱟᱹᱱᱩᱜ ᱛᱮ, ᱱᱤᱭᱟᱹ ᱫᱚ ᱚᱜ ᱜᱮ ᱩᱪᱪᱟᱨᱚᱱᱚᱜ ᱠᱟᱱᱟ᱾ ᱦᱩᱭᱩᱜ ᱠᱟᱱᱟ ᱡᱚᱜ, ᱟᱨ ᱱᱤᱭᱟᱹ ᱫᱚ ᱚᱦᱚᱫ ᱮᱢ ᱠᱟᱨᱚᱱ ᱛᱮ ᱡᱚᱜ᱾ ᱱᱚᱰᱮ ᱦᱩᱭᱩᱜ ᱠᱟᱱᱟ ᱫᱟᱜ, ᱟᱨ ᱱᱤᱭᱟᱹ ᱫᱚ ᱦᱩᱭᱩᱜ ᱠᱟᱱᱟ ᱫᱟᱜᱽ᱾ ᱫᱟᱜ ᱧᱩ ᱫᱟᱜ, ᱟᱨ ᱱᱤᱭᱟᱹ ᱫᱚ ᱫᱟᱜᱽ, ᱡᱟᱦᱟᱱ ᱠᱤᱪᱨᱤᱡ ᱠᱚ ᱫᱟᱜᱚᱜ, ᱠᱟᱹᱞᱤ ᱠᱚᱛᱮ ᱫᱟᱜᱚᱜ ᱚᱱᱟ᱾ ᱱᱤᱭᱟᱹᱴᱟᱜ ᱨᱮᱱᱟᱜ ᱯᱟᱨᱛᱷᱚᱠᱠᱚ ᱛᱷᱚᱲᱟ ᱵᱚᱱ ᱧᱮᱞ ᱠᱟᱜ ᱜᱮ ᱱᱚᱰᱮ᱾ ᱦᱮᱸ, ᱱᱤᱭᱟᱹ ᱪᱮᱫ ᱠᱟᱱᱟ? ᱱᱤᱭᱟᱹ ᱪᱮᱫ? ᱱᱚᱰᱮ ᱫᱚ ᱦᱩᱭᱩᱜ ᱠᱟᱱᱟ, ᱡᱟᱦᱟᱸᱭ ᱢᱤᱫ ᱦᱚᱲ ᱫᱚ ᱞᱟᱹᱭ ᱫᱟᱲᱮ ᱛᱟᱵᱚᱱᱟ, ᱱᱤᱭᱟᱹᱴᱟᱜ, ᱱᱤᱭᱟᱹ ᱠᱤᱱ ᱵᱟᱨᱭᱟ ᱪᱮᱫ ᱠᱟᱱᱟ? ᱢᱤᱫᱴᱮᱡ ᱵᱟᱝᱞᱟ ᱥᱚᱵᱫᱚ ᱠᱟᱱᱟ, ᱱᱤᱭᱟᱹᱴᱟᱜ ᱫᱚ ᱦᱟᱸᱜ ᱵᱟᱝᱞᱟ ᱥᱚᱵᱫᱚ ᱦᱤᱡᱩᱜᱼᱟ᱾ ᱠᱚᱢ, ᱠᱚᱢ᱾ ᱵᱟᱝ, ᱵᱟᱝ᱾ ᱱᱤᱭᱟᱹ ᱫᱚ ᱦᱩᱭᱩᱜ ᱠᱟᱱᱟ ᱞᱟᱡ᱾ ᱟᱵᱚ ᱦᱚᱲᱟᱜ ᱞᱟᱡ, ᱡᱮᱴᱟ ᱫᱟᱠᱟ ᱡᱚᱢ ᱛᱮᱵᱚᱱ ᱵᱤ ᱞᱮᱱᱠᱷᱟᱡ᱾ ᱦᱮᱸ, ᱞᱟᱡ᱾ ᱚᱞ ᱟᱨ ᱟ, ᱟᱨ ᱱᱤᱭᱟᱹ ᱫᱚ ᱟᱡ᱾ ᱟᱡ, ᱦᱳᱭ᱾ ᱛᱚ ᱱᱤᱭᱟᱹ ᱫᱚ ᱦᱩᱭᱩᱜ ᱠᱟᱱᱟ, ᱦᱳᱭ, ᱞᱟᱡ᱾ ᱟᱨ ᱱᱤᱭᱟᱹᱴᱟᱜ ᱦᱩᱭᱩᱜ ᱠᱟᱱᱟ ᱪᱮᱫ? ᱟᱨ ᱱᱤᱭᱟᱹ ᱫᱚ ᱦᱩᱭᱩᱜ ᱠᱟᱱᱟ ᱚᱞ, ᱟ, ᱟᱨ ᱟᱡ, ᱟᱨ ᱚᱦᱚᱫ᱾ ᱦᱮᱸ, ᱛᱟᱦᱞᱮ ᱫᱚ ᱦᱩᱭᱩᱜ ᱠᱟᱱᱟ ᱞᱟᱜ᱾ ᱞᱟᱡ ᱟᱨ ᱱᱤᱭᱟᱹ ᱫᱚ ᱵᱚᱨᱜᱤᱭᱚ ᱡᱚ ᱜᱚᱴᱟ ᱛᱮ ᱩᱪᱪᱟᱨᱚᱱᱚᱜᱼᱟ᱾ ᱱᱤᱭᱟᱹ ᱫᱚ ᱠᱟᱱᱟ ᱞᱟᱡ᱾ ᱞᱟᱡ᱾ ᱵᱟᱝ, ᱱᱤᱭᱟᱹ ᱫᱚ ᱞᱟᱡ᱾ ᱟᱨ ᱱᱤᱭᱟᱹ ᱫᱚ ᱠᱟᱱᱟ ᱞᱟᱡ᱾ ᱦᱮᱸ, ᱞᱟᱡ ᱵᱟᱝᱞᱟ ᱛᱮ ᱡᱮᱴᱟ ᱞᱚᱡᱡᱟ, ᱦᱚᱲ ᱛᱮ ᱞᱟᱡᱟᱣ᱾ ᱚ, ᱦᱮᱸ, ᱯᱨᱚᱛᱷᱚᱢ ᱫᱚ ᱞᱟᱡ ᱟᱨ ᱱᱤᱭᱟᱹᱴᱟᱜ ᱫᱚ ᱞᱟᱡ᱾ ᱟᱨ ᱱᱤᱭᱟᱹᱴᱟᱜ ᱜᱮ ᱦᱩᱭᱩᱜ ᱠᱟᱱᱟ ᱮᱦᱚᱵ ᱨᱮ ᱡᱮᱴᱟ ᱢᱮᱱᱟᱜᱼᱟ, ᱞᱟᱦᱟ ᱨᱮ ᱢᱮᱱᱟᱜᱼᱟ᱾ ᱦᱮᱸ, ᱮᱦᱚᱵ ᱨᱮᱱᱟᱜ ᱜᱮ ᱞᱟᱡ ᱠᱟᱱᱟ᱾ ᱦᱮᱸ, ᱞᱟᱡ᱾ ᱞᱟᱡ, ᱦᱮᱸ᱾ ᱦᱮᱸ, ᱞᱟᱡ᱾ ᱟᱨ ᱱᱤᱭᱟᱹ ᱫᱚ ᱦᱩᱭᱩᱜ ᱠᱟᱱᱟ ᱞᱟᱡ, ᱞᱚᱡᱡᱟ᱾ ᱞᱟᱡ᱾ ᱞᱟᱡ᱾ ᱦᱮᱸ, 10 ᱢᱤᱱᱤᱴ ᱢᱮᱱᱟᱜᱼᱟ ᱦᱟᱸᱜ᱾ 10 ᱢᱤᱱᱤᱴ ᱨᱮ ᱧᱮᱞ ᱠᱟᱜ ᱞᱮᱜᱮ᱾ ᱠᱟᱴᱟᱣ ᱞᱮᱱᱠᱷᱟᱡ ᱟᱵᱟᱨ ᱥᱮᱢ ᱞᱤᱝᱠ ᱨᱮᱜᱮ ᱵᱚᱱ ᱵᱚᱞᱚᱜᱼᱟ᱾ ᱤᱱᱟᱹ ᱞᱤᱝᱠ ᱛᱮᱜᱮ ᱪᱟᱹᱞᱩᱜ ᱜᱮᱭᱟ᱾ ᱛᱟᱨᱯᱚᱨ ᱱᱤᱭᱟᱹᱴᱟᱜ ᱟᱪᱪᱷᱟ, ᱟᱪᱪᱷᱟ, ᱟᱨ ᱢᱤᱫᱴᱮᱱ ᱯᱨᱚᱥᱱᱚ, ᱚᱱᱟ ᱫᱚ ᱟᱨ ᱢᱤᱫᱴᱮᱱ ᱯᱨᱚᱥᱱᱚ᱾ ᱦᱮᱸ, ᱦᱮᱸ᱾ ᱚᱱᱟ ᱫᱚ ᱦᱩᱭᱩᱜ ᱠᱟᱱᱟ, ᱱᱚᱜᱼᱚᱭ ᱱᱤᱭᱟᱹ ᱠᱚ ᱚᱞ ᱢᱮᱱᱟᱜ ᱵᱟᱝ, ᱱᱤᱭᱟᱹ ᱠᱚ ᱪᱮᱫᱠᱟ ᱵᱚᱱ ᱵᱟᱱᱟᱱᱟ? ᱵᱟᱱᱟᱱ ᱠᱟᱛᱮ ᱵᱚᱱ ᱞᱟᱹᱭᱟ᱾ ᱚᱱᱠᱟ ᱜᱮ ᱚᱱᱮ ᱟᱢ ᱪᱮᱫ ᱞᱮᱠᱟᱢ ᱞᱟᱹᱭ ᱠᱮᱫ, ᱚᱞ ᱟ ᱟᱡ ᱞᱟᱡ, ᱚᱞ ᱟ ᱟᱡ ᱚᱦᱚᱫ ᱞᱟᱡ᱾ ᱟᱢ ᱢᱤᱫ ᱫᱷᱟᱣ ᱞᱟᱹᱭ ᱢᱮᱥᱮ ᱚᱱᱟ ᱯᱨᱚᱛᱷᱚᱢ ᱠᱷᱚᱡ, ᱯᱨᱚᱛᱷᱚᱢ ᱠᱷᱚᱡ᱾ ᱱᱤᱭᱟᱹᱴᱟᱜ, ᱱᱤᱭᱟᱹ ᱫᱚ ᱦᱩᱭᱩᱜ ᱠᱟᱱᱟ ᱟᱡ ᱦᱮᱸ, ᱚ, ᱱᱤᱭᱟᱹ ᱞᱟᱭᱤᱱ ᱞᱟᱹᱭ ᱢᱮ᱾ ᱟᱡ ᱚ ᱚᱜ, ᱦᱮᱸ, ᱡᱚᱜ᱾ ᱟᱡ ᱚ ᱚᱜ ᱚᱦᱚᱫ, ᱡᱚᱜ᱾ ᱩᱫ ᱟ ᱚᱜ, ᱛᱟᱦᱞᱮ ᱫᱟᱜ᱾ ᱟᱨ ᱡᱩᱫᱤ ᱵᱷᱟᱸᱜᱟ ᱵᱷᱟᱸᱜᱟ ᱛᱮ ᱡᱩᱫᱤᱢ ᱩᱪᱪᱟᱨᱚᱱ ᱠᱷᱟᱡ, ᱛᱟᱦᱞᱮ ᱪᱮᱫ ᱦᱩᱭᱩᱜ ᱠᱟᱱᱟ? ᱟᱡ ᱚ ᱡᱚ ᱟᱨ ᱚᱜ, ᱡᱚᱜ᱾ ᱛᱟᱨᱯᱚᱨ ᱱᱤᱭᱟᱹᱢ ᱤᱭᱟᱹ ᱫᱟᱲᱮᱭᱟᱜᱼᱟ, ᱱᱤᱭᱟᱹ ᱦᱚᱸ ᱨᱟᱹᱯᱩᱫ ᱨᱟᱹᱯᱩᱫ ᱛᱮ ᱡᱩᱫᱤᱢ ᱢᱮᱱ ᱠᱷᱟᱡ, ᱟᱡ ᱚ ᱡᱚ ᱚᱜ ᱚᱦᱚᱫ ᱜᱚ, ᱛᱟᱦᱞᱮ ᱡᱚᱜ᱾ ᱚᱱᱟ ᱜᱮ ᱪᱤᱠᱟ ᱪᱚ ᱢᱟᱱᱮ ᱟᱹᱰᱤ ᱡᱩᱫᱟᱹ ᱟᱸᱡᱚᱢᱚᱜ ᱠᱟᱱᱟ ᱛᱚ᱾ ᱢᱟᱱᱮ ᱦᱟᱱᱮ ᱤᱭᱟᱹ ᱥᱮ ᱵᱟᱝᱞᱟ, ᱵᱟᱝᱞᱟ ᱛᱮ ᱯᱟᱲᱦᱟᱣ ᱦᱮᱣᱟ ᱠᱟᱱᱟ ᱛᱚ᱾ ᱦᱳᱭ, ᱦᱳᱭ᱾ ᱟᱫᱚ ᱱᱤᱭᱟᱹ ᱥᱟᱨ, ᱱᱚᱣᱟ ᱫᱚ ᱥᱮᱢ ᱤᱭᱟᱹ ᱞᱮᱠᱟ ᱦᱩᱭᱩᱜᱼᱟ ᱥᱮ? ᱤᱝᱞᱤᱥ ᱛᱮ, ᱤᱝᱞᱤᱥ ᱨᱮᱱᱟᱜ ᱤᱭᱟᱹ ᱢᱮ, ᱴᱨᱟᱱᱥᱞᱮᱴ ᱢᱮ᱾ ᱤᱝᱞᱤᱥ ᱡᱮᱢᱚᱱ ᱢᱚᱱᱮ ᱠᱟᱜ ᱢᱮ ᱜᱟᱛᱮ, ᱦᱮᱸ ᱥᱮ, GATE ᱦᱩᱭᱩᱜᱼᱟ, ᱦᱮᱸ, ᱵᱟᱝ, ᱦᱮᱸ, TE ᱦᱩᱭᱩᱜᱼᱟ ᱥᱮ, ᱛᱚ ᱚᱱᱟ ᱡᱮᱢᱚᱱ G ᱢᱟᱱᱮ ᱦᱩᱭᱩᱜ ᱠᱟᱱᱟ ᱟᱜ, ᱭᱟ, ᱚᱜ ᱵᱟᱝ ᱥᱮ? ᱦᱳᱭ, ᱦᱳᱭ, ᱚᱜ, ᱦᱳᱭ᱾ ᱚ, ᱟᱨ ᱚᱛ, ᱟᱨ ᱦᱳᱭ᱾ ᱮ᱾ ᱟᱸᱡᱚᱢ ᱦᱮᱣᱟ ᱞᱮᱱᱠᱷᱟᱡ ᱜᱮ ᱢᱚᱡᱽ ᱜᱮ ᱟᱹᱭᱠᱟᱹᱜᱼᱟ, ᱦᱮᱸ? ᱱᱟᱣᱟ ᱱᱟᱣᱟ ᱟᱹᱱᱟᱹᱲᱤ ᱵᱚᱱ ᱪᱮᱫᱟ᱾ ᱟᱫᱚ ᱱᱤᱭᱟᱹ ᱫᱚ ᱡᱩᱫᱟᱹ ᱧᱚᱜ ᱟᱹᱭᱠᱟᱹᱜ ᱠᱟᱱᱟ᱾ ᱟᱫᱚ ᱵᱟᱝᱞᱟ ᱛᱮᱵᱚᱱ ᱤᱭᱟᱹ ᱞᱮᱠᱷᱟᱡ ᱫᱚ ᱱᱚᱜᱼᱚᱭ ᱱᱤᱭᱟᱹ ᱵᱚᱱ ᱯᱟᱲᱦᱟᱣ ᱠᱮᱭᱟ, ᱫᱟᱭᱟ ᱠᱚᱨᱮ ᱫᱟ ᱟᱨ ᱜᱚ, ᱫᱟᱜ᱾ ᱦᱮᱸ᱾ ᱟᱨ ᱱᱤᱭᱟᱹ ᱫᱚ ᱟᱹᱰᱤ ᱡᱩᱫᱟᱹ ᱢᱤᱫᱴᱮᱱ ᱟᱸᱡᱚᱢᱚᱜ ᱠᱟᱱᱟ, ᱩᱫ, ᱟ, ᱛᱟᱨᱯᱚᱨᱮ ᱚᱜ᱾ ᱦᱮᱸ, ᱟᱵᱚᱣᱟᱜ ᱟᱲᱟᱝ ᱨᱮᱜᱮ ᱛᱚ ᱢᱮᱱᱟᱜᱼᱟ, ᱟᱵᱚᱣᱟᱜ ᱯᱟᱹᱨᱥᱤ ᱨᱮᱜᱮ ᱱᱤᱭᱟᱹ ᱠᱚ ᱪᱤᱠᱤ ᱨᱮᱱᱟᱜ ᱧᱩᱛᱩᱢ ᱢᱟ ᱢᱮᱱᱟᱜ᱾ ᱟᱡ ᱢᱟ ᱟᱵᱚᱣᱟᱜ ᱥᱚᱵᱫᱚ ᱜᱮ ᱢᱮᱱᱟᱜ ᱛᱟᱵᱚᱱ ᱢᱤᱫᱴᱮᱡ᱾ ᱟᱫᱚ ᱥᱟᱨ, ᱟᱵᱚ ᱚᱞ ᱪᱤᱠᱤ ᱫᱚ ᱠᱟᱞᱪᱟᱨ ᱵᱟᱝ ᱦᱚᱛᱮᱡ ᱛᱮ ᱱᱚᱣᱟ, ᱟᱨ ᱵᱟᱝᱞᱟ ᱫᱚ ᱠᱟᱞᱪᱟᱨ ᱦᱮᱱᱟᱜᱼᱟ, ᱚᱱᱟ ᱦᱚᱛᱮᱡ ᱛᱮ ᱠᱟᱹᱴᱤᱡ ᱪᱩᱞᱩᱝ ᱚᱱᱟ ᱫᱚ ᱥᱚᱦᱚᱡ ᱵᱚᱱ ᱢᱚᱱᱮᱭᱟ᱾ ᱵᱚᱨᱱᱚ ᱥᱟᱛᱮᱜ ᱜᱮ ᱚᱱᱟ ᱠᱚ ᱠᱟᱛᱷᱟ ᱵᱟᱝ ᱢᱤᱞᱟᱹᱜ ᱠᱟᱱ᱾ ᱪᱮᱫᱟᱜ? ᱡᱮᱢᱚᱱ ᱤᱝᱨᱮᱡᱤ, ᱦᱮᱸ, ᱡᱮᱢᱚᱱ G, G ᱛᱮ ᱜᱚ ᱦᱩᱭᱩᱜ, ᱦᱮᱸ, ᱦᱳᱭ᱾ Z ᱛᱮ, Z ᱡᱮᱢᱚᱱ ᱵᱟᱱᱟᱱ, Z ᱡᱮᱢᱚᱱ ᱵᱟᱱᱟᱱ ᱫᱟ, ᱡᱩ, ZOO ᱥᱮ OO, ᱡᱩ᱾ ᱛᱟᱦᱞᱮ ᱡᱩ ᱜᱮᱢ ᱩᱪᱪᱟᱨᱚᱱ ᱫᱟ, ᱠᱤᱱᱛᱩ ᱨᱚᱲᱟᱜ ᱠᱟᱱᱟᱢ ZOO᱾ ᱛᱚᱵᱮ ᱚᱱᱠᱟ ᱟᱭᱢᱟ ᱢᱮᱱᱟᱜᱼᱟ᱾ LOO᱾ ᱚᱱᱟ ᱠᱚᱫᱚ ᱢᱟᱱᱮ 2-3 ᱵᱚᱪᱷᱚᱨ ᱠᱷᱚᱱ ᱯᱟᱲᱦᱟᱣ ᱦᱩᱭ ᱠᱟᱱᱟ ᱛᱚ, ᱢᱟᱱᱮ 5-6 ᱵᱚᱪᱷᱚᱨ ᱦᱩᱭᱩᱜ ᱠᱟᱱᱟ, ᱚᱱᱟᱛᱮ ᱚᱱᱟ ᱠᱚᱫᱚ ᱢᱟᱱᱮ ᱤᱭᱟᱹ ᱪᱟᱵᱟᱭᱮᱱᱟ᱾ ᱟᱨ ᱱᱤᱭᱟᱹ ᱫᱚ ᱱᱟᱣᱟ ᱜᱮ ᱟᱸᱡᱚᱢᱚᱜ ᱠᱟᱱᱟ, ᱟᱫᱚ ᱢᱮᱱᱟ, ᱟᱨᱮ, ᱱᱤᱭᱟᱹ ᱥᱟᱛᱮ ᱛᱚ, ᱱᱤᱭᱟᱹ ᱥᱚᱵᱫᱚ ᱥᱟᱛᱮ ᱛᱚ ᱵᱟᱝ ᱢᱤᱞᱟᱹᱜ ᱠᱟᱱᱟ, ᱱᱤᱭᱟᱹ ᱵᱚᱨᱱᱚ, ᱚᱱᱮ ᱚᱱᱠᱟ ᱟᱨᱠᱤ᱾ ᱠᱟᱹᱴᱤᱡ ᱜᱤᱫᱽᱨᱟᱹ ᱴᱷᱮᱡ ᱫᱚ ᱡᱚᱛᱚ ᱜᱮ ᱥᱚᱢᱟᱱ ᱜᱮᱭᱟ᱾ ᱩᱱᱤ ᱡᱩᱫᱤ ᱟᱨᱵᱤ ᱦᱚᱸᱢ ᱪᱮᱫ ᱟᱭ ᱠᱷᱟᱡ, ᱩᱱᱤ ᱴᱷᱮᱡ ᱫᱚ ᱚᱱᱟ ᱦᱚᱸ ᱥᱚᱢᱟᱱ ᱜᱮᱭᱟ, ᱤᱝᱞᱤᱥ ᱮᱢ ᱪᱮᱫ ᱟᱭ ᱠᱷᱟᱡ, ᱚᱱᱟ ᱦᱚᱸ ᱥᱚᱢᱟᱱ ᱜᱮᱭᱟ, ᱚᱞᱪᱤᱠᱤᱢ ᱪᱮᱫ ᱟᱭ ᱠᱷᱟᱡ, ᱚᱱᱟ ᱦᱚᱸ ᱥᱚᱢᱟᱱ ᱜᱮᱭᱟ᱾ ᱟᱵᱚ ᱫᱚ ᱮᱴᱟᱜ ᱵᱚᱱ ᱪᱮᱫ ᱴᱷᱤᱠ ᱠᱟᱫᱟ ᱛᱚ, ᱮᱴᱟᱜ ᱵᱚᱱ ᱵᱟᱲᱟᱭ ᱴᱷᱤᱠ ᱠᱟᱫᱟ᱾ ᱮᱴᱟᱜ ᱵᱚᱱ ᱵᱟᱲᱟᱭ ᱞᱟᱦᱟ ᱠᱟᱜ ᱛᱮ ᱱᱤᱭᱟᱹ ᱠᱚᱫᱚ ᱯᱳᱭᱞᱳ ᱫᱚ ᱠᱟᱹᱴᱤᱡ ᱪᱩᱞᱩᱝ ᱠᱚᱥᱴᱚ ᱵᱩᱡᱩᱜ ᱠᱟᱱᱟ, ᱞᱮᱠᱤᱱ ᱦᱮᱣᱟ ᱞᱮᱱᱠᱷᱟᱱ ᱜᱮ ᱴᱷᱤᱠ ᱵᱩᱡᱷᱟᱹᱜ ᱠᱟᱱᱟ, ᱠᱚᱭᱮᱠ ᱫᱤᱱ ᱠᱟᱞᱪᱟᱨ ᱞᱮᱠᱷᱟᱱ ᱜᱮ ᱴᱷᱤᱠ ᱜᱮᱭᱟ᱾ ᱦᱳᱭ᱾ ᱠᱟᱹᱴᱤᱡ ᱠᱚ ᱴᱷᱮᱡ ᱫᱚ ᱯᱨᱚᱵᱞᱮᱢ ᱤᱧ ᱫᱚ ᱱᱚᱝᱠᱟ ᱯᱟᱲᱦᱟᱣ ᱯᱟᱲᱦᱟᱣ ᱛᱮ ᱚᱱᱟ ᱵᱟᱝᱞᱟ ᱥᱮᱫ ᱤᱧ ᱤᱫᱤ ᱜᱚᱫ ᱠᱟᱜᱼᱟ᱾ ᱚᱱᱟ ᱩᱫ ᱫᱚ ᱛᱚᱧ ᱩᱪᱪᱟᱨᱚᱱ ᱜᱚᱫ ᱠᱟᱜᱼᱟ᱾ ᱫᱟᱭ ᱠᱟᱱᱟ ᱫᱟ ᱟᱨ ᱱᱤᱭᱟᱹ ᱫᱚ ᱠᱟᱱᱟ ᱫᱟᱜ᱾ ᱦᱮᱸ, ᱩᱱᱠᱩ ᱜᱤᱫᱽᱨᱟᱹ ᱱᱚᱝᱠᱟ ᱜᱮ ᱪᱮᱫ ᱟᱠᱚ ᱦᱩᱭᱩᱜᱼᱟ᱾ ᱱᱤᱭᱟᱹ ᱢᱮᱛᱟ ᱠᱚ ᱦᱩᱭᱩᱜᱼᱟ ᱩᱫ ᱟ, ᱩᱫ ᱟ ᱛᱮ ᱪᱮᱫ ᱦᱩᱭᱩᱜᱼᱟ? ᱫᱟ᱾ ᱦᱮᱸ, ᱛᱟᱦᱞᱮ ᱚᱜ ᱫᱚ ᱚᱜ ᱜᱮ, ᱛᱟᱦᱞᱮ ᱫᱟᱜ᱾ ᱱᱤᱭᱟᱹ ᱵᱟᱨᱭᱟ ᱛᱮ ᱦᱩᱭᱩᱜ ᱠᱟᱱᱟ, ᱧᱮᱞᱚᱜ ᱠᱟᱱᱟ ᱥᱮ ᱵᱟᱝ ᱦᱟᱸᱜ? ᱤᱧ ᱠᱷᱚᱡ ᱩᱱᱠᱩ ᱜᱮ ᱢᱚᱸᱡᱽ ᱠᱚ ᱞᱟᱹᱭ ᱫᱟᱲᱮᱭᱟᱜ ᱠᱟᱱᱟ᱾ ᱦᱮᱸ, ᱦᱮᱸ, ᱱᱟᱣᱟ ᱜᱮᱠᱚ ᱪᱮᱫ ᱫᱟ ᱛᱚ᱾ ᱦᱮᱸ, ᱩᱱᱠᱩ ᱴᱷᱮᱡ ᱫᱚ ᱯᱨᱚᱵᱞᱮᱢ ᱵᱟᱝ ᱠᱟᱱᱟ ᱛᱚ, ᱩᱱᱠᱩ ᱴᱷᱮᱡ ᱫᱚ ᱡᱚᱛᱚ ᱜᱮ ᱥᱚᱢᱟᱱ ᱜᱮᱭᱟ᱾ ᱡᱮᱢᱚᱱ ᱤᱥᱠᱩᱞ ᱨᱮᱠᱚ ᱯᱟᱲᱦᱟᱜ ᱠᱟᱱᱟ ᱥᱚᱨᱮᱭᱟ ᱥᱚᱨᱮᱭᱟ, ᱟᱵᱟᱨ ABCD ᱦᱚᱸᱠᱚ ᱯᱟᱲᱦᱟᱜ ᱠᱟᱱᱟ, ᱚᱱᱟ ᱠᱚ ᱧᱮᱞ ᱴᱷᱤᱠ ᱫᱟ᱾ ᱟᱨ ᱱᱤᱭᱟᱹ ᱜᱮ ᱱᱤᱛᱚᱜ ᱤᱧ ᱯᱟᱲᱦᱟᱣᱮᱫ ᱠᱚᱣᱟ, ᱩᱱᱠᱩ ᱦᱚᱸᱠᱚ ᱧᱮᱞ ᱴᱷᱤᱠ ᱫᱟ ᱱᱤᱭᱟᱹ ᱦᱚᱸ, ᱚᱱᱮ ᱚᱱᱠᱟ ᱟᱨᱠᱤ᱾ ᱩᱱᱠᱩ ᱴᱷᱮᱡ ᱫᱚ ᱥᱚᱢᱟᱱ ᱜᱮᱭᱟ, ᱡᱚᱛᱚ ᱪᱤᱠᱤ ᱜᱮ ᱥᱚᱢᱟᱱ ᱜᱮᱭᱟ᱾ ᱠᱟᱨᱚᱱ ᱩᱱᱠᱩ ᱫᱚ ᱵᱟᱠᱚ ᱵᱟᱲᱟᱭ ᱠᱟᱫᱟ ᱱᱤᱭᱟᱹ ᱫᱚ ᱡᱩᱫᱟᱹ ᱜᱮᱭᱟ, ᱦᱟᱱᱟ ᱫᱚ ᱡᱩᱫᱟᱹ ᱜᱮᱭᱟ᱾ ᱩᱱᱠᱩ ᱴᱷᱮᱡ ᱫᱚ ᱡᱚᱛᱚ ᱜᱮ ᱡᱩᱫᱟᱹ ᱜᱮᱭᱟ᱾ ᱦᱮᱸ᱾ ᱦᱳᱭ᱾ ᱠᱤᱱᱛᱩ ᱤᱧ ᱜᱮ ᱟᱨᱦᱚᱸ ᱵᱟᱱᱟᱱ ᱠᱟᱛᱮ ᱢᱤᱫᱴᱮᱡ ᱥᱚᱵᱫᱚ ᱵᱟᱹᱧ ᱞᱟᱹᱭ ᱫᱟᱲᱮᱭᱟᱠᱚ ᱠᱟᱱᱟ᱾ ᱢᱟᱱᱮ ᱵᱟᱝᱞᱟ ᱥᱮᱫ ᱤᱧ ᱤᱫᱤ ᱜᱚᱫ ᱠᱟᱜ ᱠᱟᱱᱟ ᱡᱮ ᱱᱤᱭᱟᱹ ᱩᱛ ᱨᱮᱱᱟᱜ ᱤᱭᱟᱹ ᱫᱚ ᱫᱚ ᱜᱤᱧ ᱤᱭᱟᱹᱭᱮᱫᱟ᱾ ᱵᱟᱝᱞᱟ ᱞᱮᱠᱟ ᱫᱚ ᱟᱞᱚᱢ ᱞᱟᱹᱭ ᱠᱚᱣᱟ᱾ ᱵᱟᱝᱞᱟ ᱞᱮᱠᱟ ᱠᱷᱟᱡ ᱫᱚ ᱵᱟᱝᱞᱟ ᱞᱮᱠᱟ ᱠᱚ ᱦᱮᱣᱟ᱾ ᱩᱱᱠᱩ ᱫᱚ ᱱᱤᱭᱟᱹ ᱫᱚ ᱚᱞᱪᱤᱠᱤ ᱥᱟᱱᱛᱟᱲᱤ ᱞᱮᱠᱟ ᱜᱮ ᱞᱟᱹᱭ ᱟᱠᱚ ᱦᱩᱭᱩᱜᱼᱟ᱾ ᱟᱪᱪᱷᱟ, ᱱᱤᱭᱟᱹᱴᱟᱜ ᱵᱚᱱ ᱞᱟᱹᱭ ᱠᱮᱫᱟ᱾ ᱱᱤᱭᱟᱹᱴᱟᱜ ᱪᱮᱫ ᱠᱤᱱ ᱦᱤᱡᱩᱜ ᱠᱟᱱᱟ, ᱱᱤᱭᱟᱹ ᱠᱤᱱ ᱵᱟᱨᱭᱟ? ᱢᱤᱫᱴᱮᱡ ᱱᱤᱭᱟᱹ ᱫᱚ ᱦᱚᱲ ᱟᱹᱲᱟᱹ ᱠᱟᱱᱟ, ᱟᱨ ᱱᱤᱭᱟᱹ ᱫᱚ ᱵᱟᱝᱞᱟ ᱟᱹᱲᱟᱹ ᱦᱤᱡᱩᱜ ᱠᱟᱱᱟ᱾ ᱟᱨ ᱟᱡ, ᱟ ᱟᱨ ᱟᱡ᱾ ᱵᱟᱝ, ᱵᱟᱝ, ᱠᱟᱱᱟ ᱟᱡ᱾ ᱦᱮᱸ, ᱦᱮᱸ, ᱴᱷᱤᱠ ᱜᱮᱭᱟ᱾ ᱟᱨ ᱱᱤᱭᱟᱹᱴᱟᱜ? ᱟᱨ ᱱᱤᱭᱟᱹ ᱫᱚ ᱦᱩᱭᱩᱜ ᱠᱟᱱᱟ ᱟᱡ ᱟᱨ ᱟ ᱟᱨ ᱟᱭ ᱟᱨ ᱚᱦᱚᱛ᱾ ᱛᱟᱦᱚᱞᱮ ᱫᱚ ᱦᱩᱭᱩᱜ ᱠᱟᱱᱟ, ᱱᱤᱭᱟᱹ ᱫᱚ ᱯᱨᱚᱛᱷᱚᱢᱟᱜ ᱫᱚ ᱟᱡ ᱟᱨ ᱱᱤᱭᱟᱹ ᱫᱚ ᱟᱡ᱾ ᱵᱟᱝ, ᱵᱟᱝ, ᱚᱦᱚᱛ ᱵᱟᱝ ᱛᱟᱦᱮᱱ ᱠᱷᱟᱡ ᱜᱮ ᱚᱱᱟ ᱫᱚ ᱛᱟᱹᱯᱩᱠᱚᱜᱼᱟ, ᱦᱮᱸ, ᱥᱚᱝᱠᱷᱤᱯᱛᱚᱜᱼᱟ ᱟᱨᱠᱤ, ᱚᱦᱚᱛ ᱵᱟᱝ ᱛᱟᱦᱮᱱ ᱠᱷᱟᱡ᱾ ᱟᱡ᱾ ᱦᱩᱭᱩᱜᱼᱟ ᱥᱟᱨ᱾ ᱟᱨ ᱚᱦᱚᱛ ᱛᱟᱦᱮᱱ ᱠᱷᱟᱡ ᱫᱚ ᱯᱨᱚᱛᱷᱚᱢᱟᱜ ᱫᱚ ᱟᱡ ᱟᱨ ᱱᱤᱭᱟᱹ ᱫᱚ ᱪᱮᱫ? ᱟᱭ᱾ ᱟᱭ᱾ ᱟᱭ, ᱟᱭ, ᱟᱭ᱾ ᱚᱦᱚᱫ ᱛᱟᱦᱮᱱ ᱠᱷᱟᱡ ᱫᱚ ᱚᱦᱚᱫ ᱩᱰᱩᱝᱟ, ᱦᱮᱸ, ᱨᱟᱥᱟᱭ ᱚᱦᱚᱫ ᱩᱰᱩᱝᱟ᱾ ᱛᱟᱨ ᱢᱟᱱᱮ ᱱᱤᱭᱟᱹ ᱠᱚ ᱵᱩᱡᱷᱟᱹᱣ ᱦᱩᱭᱩᱜᱼᱟ ᱡᱮ ᱚᱦᱚᱫ ᱛᱟᱦᱮᱱ ᱠᱷᱟᱡ ᱫᱚ ᱚᱱᱟ ᱛᱟᱹᱯᱩᱜ ᱠᱟᱱ, ᱚᱱᱟ ᱛᱟᱹᱯᱩᱜ ᱡᱤᱱᱤᱥᱮ ᱯᱷᱩᱴᱮᱞ ᱜᱚᱫ ᱠᱟᱜᱼᱟ, ᱚᱨ ᱩᱰᱩᱝᱟᱭ, ᱵᱟᱭ ᱛᱟᱹᱯᱩᱜ ᱦᱚᱪᱚᱣᱟᱜᱼᱟ᱾ ᱦᱮᱸ, ᱛᱟᱦᱞᱮ ᱱᱚᱰᱮ ᱟ ᱟᱨ ᱟᱡ᱾ ᱱᱤᱭᱟᱹ ᱫᱚ ᱟᱡ, ᱵᱟᱝᱞᱟ ᱛᱮ ᱴᱩᱰᱮ᱾ ᱴᱩᱰᱮ ᱨᱮᱱᱟᱜ, ᱦᱮᱸ᱾ ᱴᱩᱰᱮ ᱨᱮᱱᱟᱜ ᱵᱟᱝᱞᱟ ᱡᱮᱴᱟ ᱦᱩᱭᱩᱜ ᱠᱟᱱᱟ ᱟᱡ᱾ ᱟᱡ, ᱟᱡ᱾ ᱱᱤᱭᱟᱹ ᱫᱚ ᱟᱨ ᱟᱡ ᱢᱚᱛᱚ ᱠᱷᱟᱡ ᱫᱚ ᱟᱡ᱾ ᱟᱨ ᱱᱤᱭᱟᱹ ᱫᱚ ᱟᱡ᱾ ᱟᱡ᱾ ᱟᱨ ᱟᱦᱟᱡ᱾ ᱟᱡ, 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 ᱟᱡ᱾ ᱜᱚᱴᱟᱛᱮ ᱵᱚᱨᱜᱤᱭᱚ ᱡᱚ, ᱜᱚᱴᱟᱛᱮ ᱦᱤᱡᱩᱜ ᱠᱟᱱᱟ ᱟᱡ᱾ ᱟᱨ ᱱᱤᱭᱟᱹ ᱫᱚ ᱟᱡ᱾ ᱚᱱᱠᱟᱛᱮ ᱦᱩᱭᱩᱜ ᱠᱟᱱᱟ, ᱱᱤᱭᱟᱹᱴᱟᱜ ᱦᱚᱸ ᱚᱱᱠᱟ ᱜᱮ᱾ ᱱᱤᱭᱟᱹᱴᱟᱜ ᱢᱟᱥᱮ ᱞᱟᱹᱭ ᱛᱟᱵᱚᱱ ᱯᱮ, ᱱᱚᱰᱮ ᱦᱚᱸ ᱚᱦᱚᱫ ᱞᱟᱜᱟᱣ ᱞᱮᱠᱷᱟᱡ ᱫᱚ ᱛᱷᱚᱲᱟ ᱯᱷᱩᱴᱮᱞ ᱧᱚᱜᱚᱜᱼᱟ᱾ ᱦᱮᱸ? ᱱᱮᱯᱟᱞ ᱡᱚᱦᱟᱨ᱾ ᱦᱚᱸ, ᱵᱟᱡᱩᱱ ᱢᱩᱨᱢᱩ ᱦᱮᱡ ᱮᱱ ᱛᱟᱵᱚᱱᱟ, ᱵᱟᱝ? ᱟᱹᱰᱤ ᱛᱟᱭᱚᱢ ᱧᱚᱜ ᱛᱮ᱾ ᱡᱟᱠ᱾ ᱦᱮᱸ, ᱫᱮᱨᱤ ᱧᱚᱜ ᱱᱟᱹᱧ, ᱛᱷᱚᱲᱟ ᱠᱟᱹᱢᱤ ᱛᱟᱦᱮᱸ ᱠᱟᱱᱟ, ᱵᱮᱥᱛᱚ ᱧᱚᱜ ᱤᱧ ᱛᱟᱦᱮᱸ ᱠᱟᱱᱟ᱾ ᱦᱮᱸ, ᱢᱟ ᱪᱟᱹᱞᱩᱭ ᱛᱟᱵᱚᱱ᱾ ᱟᱹᱰᱤ ᱰᱷᱮᱨ ᱫᱚ ᱵᱟᱝ ᱞᱟᱦᱟᱣ ᱠᱟᱱᱟ, ᱜᱚᱞᱯᱚ ᱜᱮ ᱦᱩᱭᱩᱜ ᱠᱟᱱ ᱛᱟᱦᱮᱱᱟ ᱟᱹᱰᱤ ᱜᱷᱟᱹᱲᱤᱡ᱾ ᱱᱤᱛᱚᱜ ᱢᱟ ᱱᱚᱰᱮ ᱱᱤᱭᱟᱹᱴᱟᱜ ᱨᱮ ᱱᱤᱛᱚᱜ ᱢᱟ ᱚᱫᱤᱛᱤ ᱟᱸᱡᱚᱢ ᱧᱟᱢ ᱫᱟᱭ ᱥᱮ ᱵᱟᱝ ᱦᱟᱸᱜ? ᱵᱩᱡᱷᱟᱹᱣ ᱧᱟᱢ ᱫᱟᱭ ᱥᱮ ᱵᱟᱝ? ᱚᱫᱤᱛᱤ ᱵᱟᱹᱱᱩᱭ ᱠᱟᱱ ᱵᱟᱭ ᱨᱮ ᱱᱚᱰᱮ᱾ ᱡᱚᱭᱮᱱ ᱵᱟᱹᱱᱩᱭᱟ᱾ ᱱᱮᱴ ᱨᱮᱱᱟᱜ ᱯᱨᱚᱵᱞᱮᱢ ᱯᱟᱥᱮ ᱩᱰᱩᱠ ᱠᱟᱱᱟ ᱚᱱᱟᱛᱮ᱾ ᱛᱚᱵᱮ ᱯᱟᱨᱴᱤᱥᱤᱯᱮᱱᱴ ᱦᱚᱸ ᱱᱤᱛᱚᱜ ᱢᱚᱬᱮ ᱡᱚᱱ, ᱢᱚᱬᱮ ᱦᱚᱲ ᱢᱮᱱᱟᱜ ᱠᱚᱣᱟ᱾ ᱯᱚᱵᱚᱱ, ᱫᱤᱯᱚᱠ᱾ ᱱᱤᱭᱟᱹ ᱢᱚᱬᱮ ᱦᱚᱲ, ᱟᱪᱪᱷᱟ᱾ ᱛᱟᱣ ᱨᱮᱦᱚᱸ ᱱᱤᱭᱟᱹ ᱵᱚᱱ ᱠᱞᱟᱥ ᱞᱮᱱ ᱜᱮ ᱛᱟᱦᱞᱮ ᱱᱤᱭᱟᱹᱴᱟᱜ᱾ ᱱᱚᱜᱼᱚᱭ ᱱᱤᱭᱟᱹᱴᱟᱜ ᱩᱫ ᱟᱨ ᱚᱦᱚᱫ, ᱱᱤᱭᱟᱹ ᱠᱷᱟᱡ ᱫᱚ ᱫᱚ ᱦᱩᱭᱩᱜ ᱠᱟᱱᱟ, ᱟᱨ ᱮᱠᱮᱱ ᱩᱫ ᱠᱷᱟᱡ ᱫᱚ ᱩᱫ ᱜᱮ᱾ ᱛᱚ ᱱᱤᱭᱟᱹᱠᱤᱱ ᱵᱟᱨᱭᱟ ᱪᱮᱫ ᱦᱩᱭ ᱫᱟᱲᱮᱭᱟᱜᱼᱟ? ᱱᱤᱭᱟᱹᱠᱤᱱ ᱵᱟᱨᱭᱟ ᱨᱮᱱᱟᱜ᱾ ᱛᱟᱦᱞᱮ ᱱᱤᱭᱟᱹ ᱫᱚ ᱟᱢ ᱟᱨ ᱮ ᱟᱨ ᱩᱫ᱾ ᱦᱮᱸ᱾ ᱢᱮᱫ᱾ ᱢᱮᱫ᱾ ᱢᱮᱫ ᱫᱚ ᱵᱟᱝ, ᱢᱮᱫ᱾ ᱢᱮᱫ᱾ ᱟᱵᱚᱣᱟᱜ ᱢᱮᱫ᱾ ᱟᱵᱚᱣᱟᱜ ᱢᱮᱫ, ᱢᱮᱫ᱾ ᱦᱚᱲ ᱡᱮᱴᱟ ᱵᱚᱱ ᱧᱮᱧᱮᱞ, ᱦᱚᱲ ᱵᱚᱱ ᱧᱮᱞ ᱠᱚ᱾ ᱢᱮᱫ᱾ ᱢᱮᱫ᱾ ᱛᱟᱨᱯᱚᱨᱮ ᱱᱚᱣᱟᱴᱟᱜ ᱫᱚ ᱦᱩᱭᱩᱜ ᱠᱟᱱᱟ ᱟᱢ, ᱮ, ᱟᱨ ᱩᱫ ᱟᱨ ᱚᱦᱚᱫ᱾ ᱚᱦᱚᱫ᱾ ᱢᱮᱫ᱾ ᱱᱤᱭᱟᱹ ᱦᱩᱭᱩᱜ ᱠᱟᱱᱟ ᱢᱮᱫ᱾ ᱦᱮᱸ, ᱢᱮᱫ᱾ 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 ᱢᱮᱫ ᱫᱚ ᱚᱱᱠᱟᱱᱟᱜ ᱟᱹᱲᱟᱹ ᱫᱚ ᱵᱟᱹᱱᱩᱜᱼᱟ ᱵᱟᱝᱞᱟ᱾ ᱱᱤᱭᱟᱹ ᱫᱚ ᱢᱮᱫ, ᱟᱨ ᱦᱟᱱᱟᱴᱟᱜ ᱫᱚ ᱦᱩᱭᱩᱜ ᱠᱟᱱᱟ ᱢᱮᱫ᱾ ᱢᱮᱫ ᱫᱚ ᱵᱟᱝ, ᱱᱤᱭᱟᱹ ᱫᱚ ᱢᱮᱫ᱾ ᱱᱚᱜᱼᱚᱭ ᱢᱮᱫ᱾ ᱟᱵᱚ ᱟᱭ, ᱪᱳᱠ᱾ ᱢᱮᱫ᱾ ᱪᱳᱠ ᱨᱮᱱᱟᱜ ᱦᱚᱲ ᱛᱮ ᱪᱮᱫᱟᱜ ᱵᱚᱱ ᱢᱮᱱᱟ ᱢᱮᱫ? ᱢᱮᱫ ᱛᱮ ᱵᱟᱢ ᱧᱮᱞ ᱮᱫᱟ, ᱚᱱᱟ ᱜᱮ᱾ ᱱᱤᱭᱟᱹ ᱫᱚ ᱢᱮᱫ᱾ ᱢᱮᱫ ᱫᱚ ᱥᱚᱨᱟᱥᱚᱨᱤ ᱚᱱᱠᱟᱱᱟᱜ ᱟᱹᱲᱟᱹ ᱫᱚ ᱵᱟᱹᱱᱩᱜᱼᱟ᱾ ᱱᱚᱰᱮ ᱢᱮᱫ ᱵᱚᱞᱛᱮ ᱵᱟᱝᱞᱟ ᱢᱤᱫᱴᱮᱡ ᱢᱮᱫ ᱢᱮᱱᱟᱜ, ᱚᱠᱚᱭ ᱠᱚᱣᱟᱜ ᱵᱷᱩᱲᱤ ᱢᱚᱴᱟ ᱜᱮ ᱠᱷᱟᱡ ᱠᱚ ᱢᱮᱫ ᱵᱚᱦᱚᱞ, ᱪᱚᱨᱵᱤ ᱰᱷᱮᱨ ᱜᱮᱛᱟ ᱠᱚ ᱠᱷᱟᱡ ᱦᱚᱲᱢᱚ ᱨᱮ, ᱩᱱᱠᱩ ᱠᱚ ᱢᱮᱛᱟ ᱠᱚᱣᱟ ᱢᱮᱫ ᱵᱚᱦᱚᱞ᱾ ᱛᱚ ᱠᱟᱪᱷᱟ ᱠᱟᱪᱷᱤ, ᱚᱱᱟ ᱠᱟᱪᱷᱟ ᱠᱟᱪᱷᱤ ᱟᱲᱟᱝᱚᱜ ᱠᱟᱱᱟ ᱢᱮᱫ᱾ ᱦᱮᱸ᱾ ᱟᱨ ᱩᱱᱤ ᱴᱷᱮᱱ ᱱᱤᱭᱟᱹ ᱠᱤᱱ ᱵᱟᱨᱭᱟ᱾ ᱱᱤᱭᱟᱹ ᱫᱚ ᱠᱟᱱᱟ ᱩ ᱟᱨ ᱩᱫ᱾ ᱦᱮᱸ, ᱩᱫ ᱫᱚ ᱵᱟᱝ, ᱩᱫ᱾ ᱩᱫ᱾ ᱩ, ᱩ, ᱩᱫ, ᱩᱫ᱾ ᱟᱨ ᱩᱫ᱾ ᱩ ᱟᱨ ᱩᱫ᱾ ᱫᱟᱠᱟ ᱵᱚᱱ ᱩᱫ, ᱚᱱᱟ ᱩᱫ ᱜᱮ ᱱᱤᱭᱟᱹ ᱫᱚ ᱚᱞ ᱠᱟᱫᱟ, ᱩᱫ᱾ ᱫᱟᱠᱟ ᱩᱫ ᱥᱮ ᱚᱱᱟ ᱵᱟᱱᱟᱨ ᱢᱤᱞᱮ, ᱵᱟᱱᱟᱨ ᱢᱤᱞᱮ ᱛᱤᱱᱟᱹᱜ ᱦᱩᱭᱩᱜ? ᱵᱟᱱᱟᱨ ᱢᱤᱞᱮ ᱫᱚ ᱪᱮᱫ ᱦᱩᱭᱱᱟ? ᱩᱫ᱾ ᱵᱟᱱᱟᱨ ᱩᱫ ᱜᱮ ᱦᱩᱭᱱᱟ᱾ ᱩᱫ, ᱩᱫ᱾ ᱵᱟᱱᱟᱨ ᱢᱤᱞᱮ ᱡᱮᱢᱚᱱ ᱵᱟᱲᱜᱮ ᱠᱚᱨᱮ ᱡᱟᱱᱟᱢ ᱵᱟᱲᱟ ᱠᱚ, ᱚᱱᱟ ᱩᱫ᱾ ᱚ, ᱩᱫ᱾ ᱩᱫ ᱫᱚ ᱵᱟᱝ, ᱟᱨ ᱟᱵᱟᱨ ᱱᱚᱣᱟ ᱫᱚ ᱱᱤᱭᱟᱹᱴᱟᱜ ᱠᱟᱱᱟ ᱩᱫ᱾ ᱦᱮᱸ, ᱩᱫ᱾ ᱟᱨ ᱱᱤᱭᱟᱹ ᱫᱚ ᱠᱟᱱᱟ ᱩᱫ᱾ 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 ᱟᱨ ᱩᱫ᱾ ᱩᱫ, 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 ᱟᱨ ᱱᱤᱭᱟᱹ ᱫᱚ ᱦᱩᱭᱩᱜ ᱠᱟᱱᱟ ᱩᱫ᱾ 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 ᱥᱚᱨᱟᱥᱚᱨᱤ ᱢᱟᱱᱮ ᱫᱚ ᱚᱱᱟᱴᱟᱜ ᱫᱚ ᱥᱚᱢᱯᱩᱨᱱᱚ ᱩᱪᱪᱟᱨᱚᱱ ᱦᱚᱪᱚᱭ ᱦᱩᱭᱩᱜᱼᱟ, ᱵᱟᱝ ᱥᱮ? ᱦᱳᱭ, ᱦᱳᱭ, ᱱᱚᱰᱮ ᱫᱚ ᱥᱚᱢᱯᱩᱨᱱᱚ ᱩᱪᱪᱟᱨᱚᱱ ᱠᱟᱱᱟ, ᱚᱦᱚᱫ ᱛᱟᱦᱮᱱ ᱠᱷᱟᱡ ᱫᱚ᱾ ᱟᱪᱪᱷᱟ, ᱠᱟᱴᱟᱜ ᱛᱟᱵᱚᱱᱟ ᱦᱟᱸᱜ, 1 ᱢᱤᱱᱤᱴ ᱠᱷᱚᱡ ᱛᱷᱚᱲᱟ ᱢᱮᱱᱟᱜᱼᱟ ᱠᱚᱢ, ᱡᱮᱠᱳᱱᱳ ᱥᱚᱢᱚᱭ ᱠᱟᱴᱟᱣ ᱛᱟᱦᱮᱱᱟ ᱠᱚᱜᱼᱟ᱾ ᱛᱚ ᱥᱮᱢ ᱞᱤᱝᱠ ᱨᱮᱜᱮ ᱟᱵᱟᱨ ᱵᱚᱱ ᱡᱚᱭᱮᱱᱟ ᱠᱟᱴᱟᱣ ᱞᱮᱱᱠᱷᱟᱡ᱾ ᱦᱮᱸ᱾ ᱟᱪᱪᱷᱟ, ᱱᱚᱰᱮ ᱱᱤᱭᱟᱹᱴᱟᱜ, ᱱᱤᱭᱟᱹᱴᱟᱜ ᱩᱫ ᱫᱚ ᱵᱟᱝᱞᱟ ᱤᱭᱟᱹ ᱢᱮᱱᱟᱜᱼᱟ, ᱩᱫ ᱵᱤᱲᱟᱞ, ᱩᱱᱠᱩ ᱤᱭᱟᱹ ᱠᱚ ᱢᱮᱛᱟ ᱠᱚᱣᱟ, ᱳᱫᱟᱢ ᱠᱚ ᱢᱮᱛᱟ ᱠᱚᱣᱟ, ᱩᱫ ᱵᱤᱲᱟᱞ, ᱚᱱᱟ ᱩᱫ ᱦᱩᱭ ᱫᱟᱲᱮᱭᱟᱜᱼᱟ᱾ ᱟᱪᱪᱷᱟ, ᱡᱟᱠ, ᱚᱱᱟ ᱫᱚ ᱱᱤᱭᱟᱹᱴᱟᱜ ᱦᱚᱸ ᱚᱱᱠᱟ ᱜᱮ, ᱩᱵ, ᱦᱮᱸ, ᱩᱵ ᱟᱨ ᱚᱦᱚᱫ ᱠᱷᱟᱡ ᱫᱚ ᱵᱚ ᱜᱚᱴᱟ ᱛᱮ ᱩᱪᱪᱟᱨᱚᱱᱚᱜᱼᱟ, ᱟᱨ ᱵᱟᱝ ᱛᱟᱦᱮᱱ ᱠᱷᱟᱡ ᱫᱚ ᱩᱵ ᱜᱮ ᱩᱪᱪᱟᱨᱚᱱᱚᱜᱼᱟ᱾ ᱩᱵ ᱟᱨ ᱚᱦᱚᱫ᱾ ᱱᱤᱭᱟᱹ ᱫᱚ ᱦᱩᱭᱩᱜ ᱠᱟᱱᱟ ᱩᱵ᱾ ᱦᱮᱸ, ᱩᱵ᱾ ᱟᱨ ᱱᱤᱭᱟᱹ ᱦᱩᱭᱩᱜ ᱠᱟᱱᱟ ᱩᱵ᱾ ᱩᱵ᱾ ᱦᱮᱸ, ᱩᱵ᱾ ᱩᱵ᱾ ᱟᱨ ᱱᱤᱭᱟᱹ ᱫᱚ ᱩᱵ᱾ ᱵᱚ ᱜᱚᱴᱟ ᱛᱮ ᱩᱪᱪᱟᱨᱚᱱ ᱠᱟᱱᱟ, ᱩᱵ᱾ ᱫᱟᱠᱟ ᱩᱵ, ᱡᱟᱦᱟᱱᱟᱜ ᱩᱵ ᱜᱚᱞ ᱠᱟᱢ᱾ ᱦᱮᱸ, ᱩᱵ ᱜᱚᱞ ᱠᱟᱢ᱾ ᱚᱱᱠᱟᱱᱟᱜ ᱠᱚ ᱨᱚᱲ ᱵᱟᱲᱟᱭ ᱜᱮᱭᱟ, ᱩᱵ᱾ ᱩᱫ᱾ ᱩᱵ, ᱩᱵ᱾ ᱩᱫ, ᱩᱵ᱾ ᱩᱫ, ᱩᱫ ᱫᱚ ᱵᱟᱝ, ᱩᱵ᱾ ᱦᱮᱸ᱾ ᱱᱚᱰᱮ ᱱᱤᱭᱟᱹᱴᱟᱜ ᱫᱚ ᱥᱟᱱᱛᱟᱞᱤ ᱛᱮ ᱱᱤᱭᱟᱹ ᱨᱮᱱᱟᱜ ᱢᱟᱱᱮ ᱫᱚ ᱪᱮᱫ ᱦᱚᱸ ᱵᱟᱹᱱᱩᱜᱼᱟ, ᱡᱟᱥᱴ ᱠᱷᱟᱹᱞᱤ ᱢᱤᱫᱴᱮᱡ ᱟᱹᱲᱟᱹᱧ ᱛᱮᱭᱟᱨ ᱠᱟᱫᱟ, ᱠᱤᱱᱛᱩ ᱱᱤᱭᱟᱹ ᱫᱚ ᱵᱟᱝᱞᱟ ᱛᱮ ᱱᱤᱭᱟᱹ ᱨᱮᱱᱟᱜ ᱫᱚ ᱢᱟᱱᱮ ᱢᱮᱱᱟᱜᱼᱟ᱾ ᱦᱮᱸ, ᱱᱤᱭᱟᱹ ᱠᱤᱱ ᱵᱟᱨᱭᱟ ᱛᱷᱚᱲᱟ ᱟᱲᱟᱝ ᱛᱟᱵᱚᱱ ᱯᱮᱥᱮ᱾ ᱤᱭᱟᱹᱴᱟᱜ ᱵᱚᱨᱱᱚ ᱪᱚ᱾ ᱱᱤᱭᱟᱹ ᱫᱚ ᱮᱰ ᱠᱟᱱᱟ, ᱮᱰ᱾ ᱦᱮᱸ, ᱮᱰ, ᱮᱰ, ᱟ ᱟᱨ ᱮᱯ᱾ ᱳᱯ, ᱮᱯ ᱫᱚ ᱵᱟᱝ, ᱳᱯ, ᱦᱮᱸ᱾ ᱱᱤᱭᱟᱹ ᱫᱚ ᱠᱟᱱᱟ ᱪᱮᱫ ᱠᱟᱱᱟ? ᱰᱟᱵ, ᱰᱟᱵ᱾ ᱰᱟᱵ, ᱰᱟᱵ᱾ ᱯᱩᱨᱟᱹ ᱰᱟᱵ ᱫᱚ ᱵᱟᱝ, ᱰᱟᱵ᱾ ᱚ, ᱰᱟᱵ᱾ ᱰᱟᱵ᱾ ᱦᱳᱭ, ᱮᱠᱫᱚᱢ ᱢᱩᱪᱟᱹᱫ ᱨᱮ ᱛᱷᱤᱨ ᱩᱛᱟᱹᱨᱚᱜᱼᱟ᱾ ᱦᱮᱸ᱾ ᱡᱚᱛᱚ ᱦᱚᱭ ᱵᱟᱝ ᱩᱰᱩᱠ ᱪᱟᱵᱟᱜᱼᱟ᱾ ᱰᱟᱵ᱾ ᱱᱤᱭᱟᱹᱴᱟᱜ ᱠᱟᱱᱟ ᱡᱮ, ᱱᱤᱭᱟᱹᱴᱟᱜ ᱫᱚ ᱦᱩᱭᱩᱜ ᱠᱟᱱᱟ ᱯᱩᱨᱟᱹ ᱩᱪᱪᱟᱨᱚᱱᱟ, ᱵᱟᱝ? ᱰᱟᱵ᱾ ᱰᱟᱵ᱾ ᱠᱳᱠᱳᱱᱟᱴ᱾ ᱠᱳᱠᱳᱱᱟᱴ ᱥᱮ ᱪᱮᱫ ᱠᱚ ᱢᱮᱛᱟᱜᱼᱟ ᱤᱝᱞᱤᱥ ᱛᱮ? ᱵᱟᱝᱞᱟ ᱛᱮ ᱰᱟᱵ᱾ ᱱᱟᱨᱠᱮᱞ, ᱱᱟᱨᱠᱮᱞ ᱰᱟᱵ᱾ ᱛᱟᱦᱞᱮ ᱵᱩᱡᱷᱟᱹᱜ ᱠᱟᱱᱟ? ᱵᱩᱡᱷᱟᱹᱣ ᱠᱟᱱᱟ᱾ ᱛᱟᱦᱞᱮ ᱟᱨᱦᱚᱸ ᱠᱚᱭᱮᱠᱴᱤ ᱟᱹᱲᱟᱹ ᱵᱚᱱ ᱛᱮᱭᱟᱨᱟ ᱥᱮ ᱟᱵᱚᱛᱮ? ᱚᱞᱟᱵᱚᱱ? ᱦᱮᱸ, ᱛᱮᱭᱟᱨ ᱞᱮᱠᱷᱟᱱ ᱢᱚᱡᱚᱜᱼᱟ᱾ ᱱᱮᱠᱥᱴ ᱠᱞᱟᱥ ᱨᱮ ᱪᱮᱫ ᱢᱮᱱᱟᱜᱼᱟ? ᱧᱮᱞ ᱠᱟᱜ ᱞᱮᱜᱮ᱾ ᱱᱮᱠᱥᱴ ᱠᱞᱟᱥ ᱨᱮᱫᱚ ᱮᱞᱠᱷᱟ, 1, 2 ᱞᱮᱠᱷᱟ᱾ ᱛᱟᱪᱷᱟᱲᱟ ᱫᱚ ᱢᱩᱪᱟᱹᱫ ᱨᱮᱫᱚ ᱩᱥᱟᱹᱨᱟ ᱚᱞ, ᱢᱟᱱᱮ ᱛᱤ ᱛᱮ ᱚᱞᱟᱜ᱾ ᱛᱟᱨᱯᱚᱨᱮ ᱫᱚ ᱪᱟᱵᱟᱭᱮᱱᱟ᱾ ᱦᱮᱸ, ᱛᱟᱦᱞᱮ ᱱᱤᱭᱟᱹ ᱜᱮᱵᱚᱱ ᱯᱨᱮᱠᱴᱤᱥ ᱧᱚᱜ ᱞᱟᱹᱜᱤᱫ᱾ ᱱᱤᱭᱟᱹ ᱜᱮ ᱚᱞᱪᱤᱠᱤ ᱵᱷᱤᱛᱨᱤ ᱨᱮ, ᱢᱟᱱᱮ ᱚᱞᱪᱤᱠᱤ ᱯᱟᱲᱦᱟᱜ ᱨᱮᱫᱚ ᱱᱤᱭᱟᱹ ᱟᱨ ᱢᱩ ᱜᱟᱹᱦᱞᱟᱹ ᱨᱮᱱᱟᱜ ᱵᱮᱵᱚᱦᱟᱨ, ᱱᱤᱭᱟᱹ ᱯᱮᱭᱟ ᱜᱮ ᱢᱚᱡᱽ ᱛᱮ ᱵᱟᱠᱚ ᱫᱟᱲᱮᱭᱟᱜᱼᱟ ᱟᱭᱢᱟ ᱦᱚᱲ ᱜᱮ᱾ ᱱᱤᱭᱟᱹ ᱜᱮ ᱟᱹᱰᱤ ᱡᱟᱹᱥᱛᱤ ᱯᱨᱮᱠᱴᱤᱥᱚᱜ ᱫᱚᱨᱠᱟᱨ᱾ ᱟᱪᱪᱷᱟ, ᱱᱚᱰᱮ ᱛᱟᱦᱞᱮ ᱱᱤᱭᱟᱹ ᱵᱚᱱ ᱯᱨᱮᱠᱴᱤᱥ ᱞᱮᱱ ᱜᱮ᱾ ᱩᱱᱤ ᱟᱡ ᱢᱚᱛᱚᱡ ᱢᱮᱱᱟᱭᱟ ᱟᱭᱟᱜ ᱠᱚᱴᱷᱟ ᱨᱮ, ᱟᱨ ᱠᱚ ᱯᱟᱲᱦᱟᱜ ᱠᱚ ᱦᱟᱸᱜ ᱟᱠᱚ ᱟᱠᱚᱣᱟᱜ ᱠᱚᱴᱷᱟ ᱨᱮ᱾ ᱟᱪᱪᱷᱟ, ᱱᱚᱰᱮ ᱧᱮᱞ ᱧᱟᱢᱚᱜ ᱠᱟᱱᱟ? ᱦᱮᱸ, ᱧᱮᱞᱚᱜ ᱠᱟᱱᱟ᱾ ᱟᱪᱪᱷᱟ, ᱱᱚᱰᱮ ᱢᱤᱫᱴᱮᱡ ᱞᱟᱹᱭ ᱛᱟᱵᱚᱱ ᱯᱮᱥᱮ, ᱨᱮᱫ, ᱡᱟᱦᱟᱱᱟᱜ ᱵᱚᱱ ᱨᱮᱫ ᱠᱟᱜ ᱠᱷᱟᱡ, ᱠᱤᱪᱨᱤᱡ ᱡᱟᱦᱟᱱᱟᱜ ᱠᱚᱨᱮ ᱠᱟᱜᱚᱡᱽ ᱛᱮᱵᱚᱱ ᱨᱮᱫ ᱞᱮᱠᱷᱟᱡ, ᱥᱮ ᱥᱟᱠᱟᱢ ᱠᱚᱛᱮ ᱵᱚᱱ ᱨᱮᱫ ᱞᱮᱠᱷᱟᱡ, ᱨᱮᱫ ᱠᱟᱛᱮ ᱡᱟᱦᱟᱱᱟᱜ ᱠᱚ ᱵᱟᱵᱚᱱ ᱫᱚᱦᱚ ᱠᱟᱜᱼᱟ, ᱨᱮᱫ ᱪᱮᱫ ᱞᱮᱠᱟ ᱛᱮᱵᱚᱱ ᱚᱞᱟ? ᱚᱱᱟ ᱵᱟᱱᱟᱢᱤᱧ ᱞᱟᱹᱭᱟ? ᱦᱳᱭ, ᱦᱳᱭ, ᱨᱮᱫ᱾ ᱨᱮᱫ᱾ ᱨᱮᱫ, ᱨᱮᱫ᱾ ᱦᱮᱸ᱾ ᱤᱨ, ᱮ, ᱟᱨ ᱮ, ᱮ᱾ ᱤᱨ, ᱤᱨ ᱛᱮ, ᱦᱮᱸ᱾ ᱤᱨ, ᱤᱨ, ᱮᱨ, ᱮ᱾ ᱟᱨ ᱮ᱾ ᱦᱮᱸ, ᱟᱨ? ᱟᱨ ᱩᱫ᱾ ᱦᱮᱸ, ᱩᱫ᱾ ᱨᱮᱫ᱾ ᱟᱨ ᱞᱟᱥᱴ ᱛᱮ ᱚᱦᱚᱫ ᱦᱩᱭᱩᱜᱼᱟ ᱥᱮ ᱵᱟᱝ ᱦᱩᱭᱩᱜᱼᱟ? ᱵᱟᱝ, ᱵᱟᱝ, ᱚᱦᱚᱫ ᱫᱚ ᱵᱟᱝ᱾ ᱱᱤᱭᱟᱹ ᱫᱚ ᱨᱮᱫ ᱦᱩᱭᱱᱟ, ᱨᱮᱫ᱾ ᱥᱚᱨᱟᱥᱚᱨᱤ ᱵᱟᱝ? ᱨᱮᱫ᱾ ᱚᱱᱠᱟᱱᱟᱜ ᱦᱩᱭᱩᱜ ᱠᱟᱱᱟ, ᱩᱱ ᱦᱤᱞᱳᱜ ᱯᱨᱮᱢ ᱱᱚᱝᱠᱟ ᱜᱮ ᱨᱚᱲ ᱠᱟᱱᱟ, ᱟᱫᱚᱧ ᱢᱮᱛᱟᱭ ᱠᱟᱱᱟ, "ᱦᱟᱸᱰᱮ ᱛᱤᱥ ᱵᱟᱢ ᱨᱚᱲ ᱠᱟᱱᱟ?" ᱟᱨ ᱪᱮᱫ ᱦᱩᱭᱩᱜ ᱠᱟᱱᱟ? ᱚᱱᱠᱟᱱᱟᱜ ᱠᱚᱭᱮᱠᱴᱤ ᱥᱚᱵᱫᱚ ᱵᱟᱹᱧ ᱫᱤᱥᱟᱹᱭᱮᱫ ᱠᱟᱱᱟ ᱤᱧᱦᱚᱸ ᱮᱱᱛᱮᱫ᱾ ᱟᱨ ᱪᱮᱫ ᱥᱚᱵᱫᱚ? ᱟᱢ ᱞᱟᱹᱭ ᱟᱞᱮ ᱢᱮ, ᱟᱞᱮ ᱞᱮ ᱤᱭᱟᱹᱭᱮᱫᱟ᱾ ᱵᱟᱱᱟᱢ ᱫᱚ᱾ ᱟᱪᱪᱷᱟ᱾ ᱟᱪᱪᱷᱟ᱾ ᱩᱱᱤ ᱦᱚᱸ ᱠᱟᱛᱷᱟ ᱡᱮᱢᱚᱱ ᱵᱚᱱ ᱚᱞ ᱫᱟ, ᱤᱭᱟᱹ, ᱨᱟᱡᱽ, ᱨᱟᱡᱽ, ᱨᱟᱡᱽ᱾ ᱡᱟᱦᱟᱸᱭ ᱛᱟᱦᱚᱞᱮ ᱫᱚ ᱦᱩᱭᱩᱜᱼᱟ, ᱯᱨᱚᱛᱷᱚᱢ ᱫᱚ ᱦᱩᱭᱩᱜᱼᱟ ᱤᱨ᱾ ᱦᱮᱸ, ᱤᱨ᱾ ᱛᱟᱨᱯᱚᱨᱮ ᱮ᱾ ᱨᱟᱡᱽ, ᱟ, ᱟ ᱦᱩᱭᱩᱜᱼᱟ᱾ ᱨᱟᱡᱽ᱾ ᱟ, ᱦᱮᱸ, ᱟ ᱦᱩᱭᱩᱜᱼᱟ᱾ ᱤᱨ, ᱟ ᱟᱨ ᱟᱡ᱾ ᱟᱡ᱾ ᱦᱩᱭᱩᱜ ᱠᱟᱱᱟ ᱨᱟᱡᱽ᱾ ᱫᱚ ᱪᱮᱫ ᱮ ᱢᱮᱱᱫᱟ? ᱨᱟᱡᱽ᱾ ᱨᱟᱡᱽ ᱫᱚ ᱵᱟᱝ ᱦᱩᱭ ᱠᱟᱱᱟ, ᱱᱤᱭᱟᱹ ᱫᱚ ᱨᱟᱡᱽ᱾ ᱨᱟᱡᱽ ᱦᱩᱭ ᱠᱟᱱᱟ᱾ ᱨᱟᱡᱽ ᱫᱚᱨᱵᱟᱨ ᱵᱟᱵᱚᱱ ᱢᱮᱱᱟ, ᱨᱟᱡᱽ᱾ ᱦᱮᱸ, ᱛᱟᱦᱞᱮ ᱚᱦᱚᱫ ᱮᱢ ᱞᱮᱠᱷᱟᱡ ᱨᱟᱡᱽ, ᱨᱟᱡᱽ ᱫᱚᱨᱵᱟᱨ ᱵᱟᱵᱚᱱ ᱢᱮᱱᱟ, ᱨᱟᱡᱽ ᱫᱚᱨᱵᱟᱨ᱾ ᱛᱟᱦᱞᱮ ᱢᱟᱱᱮ ᱚᱥᱚᱢᱯᱩᱨᱱᱚ ᱠᱟᱹᱢᱤ ᱥᱚᱢᱯᱩᱨᱱᱚ ᱵᱟᱝ? ᱦᱳᱭ, ᱥᱚᱢᱯᱩᱨᱱᱚ ᱜᱚᱫ ᱠᱟᱜᱼᱟᱭ᱾ ᱛᱟᱦᱞᱮ ᱱᱤᱛᱚᱜ ᱡᱟᱦᱟᱸᱭ ᱠᱚ ᱨᱟᱜ ᱞᱮᱠᱷᱟᱡ, ᱨᱟᱜ ᱪᱮᱫ ᱞᱮᱠᱟ ᱵᱚᱱ ᱚᱞᱟ? ᱨᱟᱜ᱾ ᱤᱨ᱾ ᱦᱮᱸ᱾ ᱛᱟᱨᱯᱚᱨᱮ ᱟ᱾ ᱟᱨ ᱨᱟᱜ᱾ ᱟᱜ᱾ ᱚ᱾ ᱚ, ᱚ᱾ ᱨᱟᱜ᱾ ᱚ, ᱦᱮᱸ, ᱦᱮᱸ᱾ ᱨᱟᱜ᱾ ᱟᱨ ᱱᱤᱛᱚᱜ ᱠᱟᱱᱟ ᱨᱟᱜᱽ, ᱵᱟᱝᱞᱟ ᱛᱮ ᱨᱟᱜᱽ, ᱨᱟᱸᱜᱟᱣ ᱠᱟᱱᱟᱭ, ᱨᱟᱜᱽ᱾ ᱛᱟᱦᱞᱮ ᱱᱤᱭᱟᱹ ᱠᱷᱟᱡ ᱪᱮᱫ ᱵᱚᱱ ᱚᱞᱟ? ᱮᱴᱟᱜ ᱫᱤᱥᱚᱢ ᱨᱮᱱᱟᱜ ᱤᱭᱟᱹ ᱠᱟᱱᱟ ᱛᱚ᱾ ᱚᱱᱛᱮ ᱫᱚ ᱡᱩᱫᱟᱹ ᱧᱚᱜ ᱠᱚ ᱨᱚᱲ ᱮᱫᱟ᱾ ᱵᱟᱝᱞᱟᱫᱮᱥ ᱨᱮᱱ ᱠᱟᱱᱟ᱾ রাগ, রাগ, রাগ করেছে, ᱵᱟᱵᱚᱱ ᱢᱮᱱᱟ রাগ করেছে, রাগ করিস না᱾ ᱚᱱᱟ ᱨᱟᱜᱽ ᱫᱚ ᱪᱤᱠᱟᱹ ᱛᱮᱵᱚᱱ ᱚᱞᱟ? ᱤ ᱨ ᱟ ᱢᱟ ᱪᱮᱫ ᱦᱩᱭᱩᱜ ᱠᱟᱱᱟ ᱥᱟᱨ, ᱚᱱᱟ ᱨᱟᱜᱽ ᱠᱚᱨᱮᱪᱷᱮ? ᱦᱮᱸ? ᱦᱳᱭ ᱥᱟᱨ᱾ ᱪᱮᱫ, ᱪᱮᱫ? ᱚᱱᱟ ᱫᱚ ᱪᱮᱫ ᱦᱩᱭᱩᱜ ᱠᱟᱱᱟ ᱨᱟᱜᱽ ᱠᱚᱨᱮᱪᱷᱮ? ᱦᱳᱭ, ᱨᱟᱜᱽ ᱠᱚᱨᱮᱪᱷᱮ ᱫᱚ ᱨᱟᱸᱜᱟᱣ ᱠᱟᱱᱟ᱾ ᱨᱟᱜᱽ ᱠᱚᱨᱮᱪᱷᱮ᱾ ᱨᱟᱸᱜᱟᱣ ᱠᱟᱱᱟᱭ ᱢᱮᱱᱛᱮ, ᱨᱟᱸᱜᱟᱣ ᱠᱟᱱᱟᱭ᱾ ᱨᱟᱸᱜᱟᱣ ᱠᱟᱱᱟᱭ᱾ ᱦᱳᱭ, ᱦᱳᱭ᱾ ᱦᱚᱲ ᱛᱮᱠᱚ ᱢᱮᱱᱟ ᱮᱫᱽᱨᱮᱭ ᱠᱟᱱᱟᱭ᱾ ᱮᱫᱽᱨᱮ ᱠᱟᱱᱟᱭ, ᱨᱟᱸᱜᱟᱣ ᱠᱟᱱᱟᱭ᱾ ᱦᱮᱸ᱾ ᱨᱟᱜᱽ᱾ ᱚᱱᱠᱟᱱᱟᱜ ᱦᱚᱲᱛᱮ ᱚᱱᱠᱟᱱᱟᱜ ᱵᱟᱹᱧ ᱧᱟᱢ ᱮᱫᱟ ᱛᱚ, ᱚᱱᱟᱛᱮ᱾ ᱛᱟᱦᱞᱮ ᱨᱟᱜᱽ, ᱨᱟᱜᱽ ᱨᱟᱪᱟᱜ, ᱨᱟᱯᱟᱜ᱾ ᱨᱟᱪᱟᱜ, ᱦᱮᱸ, ᱨᱟᱪᱟᱜ᱾ ᱦᱮᱸ, ᱦᱮᱸ, ᱨᱟᱪᱟᱜ ᱦᱚᱸ ᱦᱩᱭᱱᱟ, ᱨᱟᱯᱟᱜ ᱦᱩᱭᱱᱟ᱾ ᱨᱟᱯᱟᱜ, ᱚᱱᱟ ᱠᱚᱢ ᱞᱟᱹᱭ ᱠᱟᱜ ᱞᱮᱜᱮ᱾ ᱡᱚᱱᱚᱜ ᱦᱩᱭ ᱫᱟᱲᱮᱭᱟᱜᱼᱟ᱾ ᱡᱚᱱᱚᱜ, ᱦᱮᱸ, ᱡᱚᱱᱚᱜ, ᱨᱟᱪᱟᱜ, ᱨᱟᱪᱟᱜ᱾ ᱛᱟᱦᱞᱮ ᱨᱟᱪᱟᱜ ᱵᱚᱱ ᱚᱞ ᱠᱟᱜ ᱞᱮᱜᱮ, ᱨᱟᱪᱟᱜ ᱪᱮᱫ ᱞᱮᱠᱟ ᱦᱩᱭᱩᱜᱼᱟ? ᱤᱨ, ᱟ, ᱟᱨ ᱩᱪ᱾ ᱦᱮᱸ᱾ ᱟᱨ ᱟ᱾ ᱨᱟᱪᱟ, ᱨᱟᱪᱟᱜ᱾ ᱤᱨ ᱟ, ᱩᱪ ᱟ᱾ ᱦᱮᱸ, ᱨᱟᱪᱟ ᱦᱩᱭᱱᱟ ᱱᱤᱭᱟᱹ ᱫᱚ, ᱨᱟᱪᱟ᱾ ᱱᱤᱛᱚᱜ ᱨᱟᱪᱟᱜ, ᱡᱟᱦᱟᱸᱭᱮᱢ ᱨᱟᱪᱟ ᱠᱤ, ᱨᱟᱪᱟᱜ ᱫᱤᱱ᱾ ᱦᱮᱸ᱾ ᱞᱟᱥᱴᱮ ᱟ, ᱟᱠ ᱦᱩᱭᱩᱜᱼᱟ ᱥᱮ ᱚᱜ ᱦᱩᱭᱩᱜᱼᱟ? ᱚᱜ, ᱚᱜ, ᱚᱜ᱾ ᱨᱟᱪᱟᱜ᱾ ᱡᱚᱱᱚᱜ᱾ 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 ᱟᱡ᱾ ᱟᱪᱪᱷᱟ, ᱟᱡ᱾ ᱟᱡ, ᱱᱤᱭᱟᱹ ᱫᱚ ᱟᱡ᱾ ᱟᱡ, ᱦᱮᱸ᱾ ᱚ᱾ ᱟᱡ᱾ ᱚ᱾ ᱟᱡ ᱚᱛᱮ ᱡᱚ᱾ ᱦᱮᱸ, ᱟᱡ ᱚᱛᱮ ᱡᱚ ᱦᱩᱭᱱᱟ᱾ ᱟᱨ ᱮᱱ᱾ ᱦᱮᱸ, ᱮᱱ᱾ ᱚ᱾ ᱦᱳᱭ, ᱮᱱ ᱚᱛᱮ ᱱᱚ ᱦᱩᱭᱱᱟ᱾ ᱡᱚᱱᱚᱜ᱾ ᱡᱚᱱᱚᱜ᱾ ᱦᱮᱸ᱾ ᱡᱚᱱᱚᱜ᱾ ᱦᱮᱸ, ᱢᱩᱪᱟᱹᱫ ᱨᱮ? ᱛᱟᱭᱚᱢ ᱨᱮᱫᱚ ᱚᱦᱚᱛ ᱦᱩᱭᱩᱜᱼᱟ ᱥᱮ ᱚᱜ ᱦᱩᱭᱩᱜᱼᱟ? ᱚᱜ ᱦᱩᱭᱩᱜᱼᱟ᱾ ᱚᱜ, ᱚᱜ ᱦᱩᱭᱩᱜᱼᱟ ᱱᱚᱰᱮ᱾ ᱚᱜ, ᱦᱮᱸ, ᱚᱜ᱾ ᱚᱜ, ᱦᱮᱸ᱾ ᱚᱸᱰᱮ ᱯᱟᱱᱛᱮᱭᱮᱱᱟ, ᱛᱟᱦᱞᱮ ᱠᱷᱟᱡ ᱜᱮ ᱚᱱᱟ ᱫᱚ ᱡᱚᱱᱚᱜ᱾ ᱪᱤᱠᱚᱱᱚᱜ᱾ ᱦᱮᱸ᱾ ᱟᱪᱪᱷᱟ, ᱟᱪᱪᱷᱟ᱾ ᱛᱟᱨᱯᱚᱨᱮ ᱦᱩᱭᱩᱜ ᱠᱟᱱᱟ ᱞᱚᱴᱚᱡ᱾ ᱞᱚᱴᱚᱡ ᱵᱟᱝ ᱵᱚᱞᱮ, ᱞᱚᱴᱚᱡ᱾ ᱦᱮᱸ, ᱦᱮᱸ, ᱞᱚᱴᱚᱡ ᱮᱱᱟᱭ᱾ ᱞᱚᱴᱚᱡ ᱠᱟᱱᱟ ᱥᱮ ᱩᱱᱠᱩ ᱠᱟᱰᱟ ᱠᱚᱨᱮ ᱠᱚ ᱟᱵ ᱠᱚᱜ ᱨᱮᱦᱚᱸ ᱞᱚᱴᱚᱡ᱾ ᱞᱚᱴᱚᱡ ᱦᱩᱭᱱᱟ ᱥᱮ? ᱤᱱᱟᱹ ᱠᱟᱛᱮ ᱚᱱᱟ ᱵᱚᱰᱚᱡ ᱦᱩᱭᱱᱟ᱾ ᱵᱚᱰᱚᱡ, ᱦᱮᱸ, ᱞᱚᱴᱚᱡ᱾ ᱨᱚᱰᱚᱡ ᱦᱩᱭᱱᱟ, ᱵᱚᱰᱚᱡ ᱦᱩᱭᱱᱟ᱾ ᱨᱚᱰᱚᱡ᱾ ᱟᱪᱪᱷᱟ, ᱞᱚᱴᱚᱡ ᱵᱚᱱ ᱚᱞ ᱠᱟᱜ ᱜᱮ, ᱞᱚᱴᱚᱡ᱾ ᱴᱷᱤᱠ ᱜᱮᱭᱟ᱾ ᱛᱟᱦᱞᱮ ᱦᱩᱭᱩᱜᱼᱟ ᱚᱞ᱾ ᱦᱮᱸ᱾ ᱞᱚᱴᱚᱡ᱾ ᱠᱚ ᱜᱮᱨ ᱵᱟᱲᱟᱭ᱾ ᱚ᱾ ᱩᱱᱠᱩ ᱞᱚᱴᱚᱡ, ᱦᱮᱸ᱾ ᱚᱱᱟ ᱵᱟᱠᱚ ᱤᱭᱟᱹ, ᱚᱞ ᱵᱟᱠᱚ ᱚᱞ, ᱚ᱾ ᱟᱨ ᱱᱤᱭᱟᱹ ᱩᱴ᱾ ᱵᱟᱝ, ᱴᱚ, ᱴᱚ ᱦᱩᱭᱩᱜᱼᱟ ᱱᱤᱛᱚᱜ, ᱞᱚ, ᱴᱚ᱾ ᱞᱚ, ᱴᱚ, ᱞᱚᱴᱚ ᱚᱞ ᱞᱮᱢ ᱞᱟᱦᱟ᱾ ᱞᱚ, ᱚ, ᱞᱚ᱾ ᱞᱚ᱾ ᱴᱚ᱾ ᱩᱴ ᱵᱟᱝ ᱦᱩᱭᱩᱜᱼᱟ ᱱᱤᱛᱚᱜ ᱫᱚ? ᱦᱮᱸ, ᱩᱴ, ᱦᱮᱸ, ᱩᱴ, ᱚ᱾ ᱩᱴ, ᱩᱴ, ᱚ᱾ ᱦᱮᱸ, ᱞᱚᱴᱚ᱾ ᱦᱩᱭᱩᱜᱼᱟ᱾ ᱞᱚᱴᱚ᱾ ᱟᱨ ᱚᱡ, ᱢᱩᱪᱟᱹᱫ ᱨᱮ ᱞᱚᱴᱚᱡ᱾ ᱟᱨ ᱚᱱᱟ ᱤᱭᱟᱹ, ᱚᱜ᱾ ᱚᱜ ᱫᱚ ᱵᱟᱝ, ᱱᱤᱭᱟᱹ ᱫᱚ ᱟᱡ ᱦᱩᱭᱩᱜᱼᱟ, ᱟᱡ᱾ ᱟᱡ᱾ ᱞᱚᱴᱚᱡ, ᱞᱚᱴᱚᱡ᱾ ᱟᱡ ᱢᱟᱱᱮ ᱡᱚ ᱡᱚᱲᱟᱜᱼᱟ, ᱦᱮᱸ᱾ ᱤᱭᱟᱹ ᱢᱟ ᱡᱚ ᱢᱟ ᱵᱟᱝ ᱠᱟᱱ ᱮᱱᱛᱮ, ᱡᱚ ᱞᱮᱠᱟ ᱜᱮ ᱟᱨᱠᱤ᱾ ᱦᱮᱸ, ᱡᱚ ᱜᱮ ᱢᱟᱱᱮ ᱵᱩᱡᱷᱟᱹᱜᱼᱟ ᱟᱨᱠᱤ᱾ ᱦᱮᱸ᱾ ᱟᱨ ᱩᱪᱪᱟᱨᱚᱱ ᱫᱚ ᱦᱩᱭᱩᱜᱼᱟ ᱟᱡ᱾ ᱟᱡ, ᱦᱮᱸ, ᱞᱚᱴᱚᱡ᱾ ᱞᱚᱴᱚᱡ, ᱵᱚᱰᱚᱡ, ᱛᱟᱨᱯᱚᱨᱮ ᱞᱚᱴᱚᱡ᱾ ᱛᱟᱦᱞᱮ ᱞᱚᱴᱚᱡ ᱦᱩᱭ ᱮᱱᱟ᱾ ᱛᱟᱨᱯᱚᱨ ᱟᱨ ᱪᱮᱫ ᱠᱚ ᱢᱮᱱ ᱠᱮᱫᱟ? ᱚᱱᱠᱟ ᱜᱮ ᱢᱩᱡ ᱥᱟᱨ᱾ ᱦᱮᱸ, ᱢᱩᱡ, ᱢᱩᱡ, ᱢᱩᱡ ᱦᱚᱸ ᱦᱤᱡᱩᱜ ᱠᱟᱱᱟ ᱱᱚᱸᱰᱮ᱾ ᱢᱩᱡ ᱚᱞ ᱠᱮᱭᱟᱢ ᱥᱮ ᱤᱭᱟᱹ? ᱢᱩᱡ ᱵᱚᱱ ᱚᱞ ᱞᱮᱠᱷᱟᱡ ᱫᱚ ᱤᱭᱟᱹ ᱦᱩᱭᱩᱜᱼᱟ, ᱯᱩᱨᱱᱤᱢᱟᱭ ᱞᱟᱹᱭ ᱯᱨᱚᱛᱷᱚᱢ ᱫᱚ᱾ ᱛᱟᱵᱚᱱ᱾ ᱦᱮᱸ, ᱦᱮᱸ᱾ ᱢᱟ ᱞᱟᱹᱭ ᱛᱟᱵᱚᱱ ᱢᱮ᱾ ᱟᱢ᱾ ᱦᱮᱸ᱾ ᱟᱨ ᱚ᱾ ᱵᱟ, ᱢᱩ, ᱞᱟᱦᱟ ᱢᱩ ᱟᱹᱜᱩᱭ ᱦᱩᱭᱩᱜᱼᱟ, ᱢᱩ᱾ ᱢᱩ ᱪᱮᱫ ᱛᱮ ᱦᱤᱡᱩᱜᱼᱟ? ᱢᱩ᱾ ᱟᱢ ᱟᱨ ᱩ᱾ ᱦᱳᱭ, ᱟᱢ ᱩ ᱛᱮ ᱢᱩ᱾ ᱩ᱾ ᱢᱩᱪᱟᱹᱫ ᱨᱮ ᱟᱢ ᱟᱨ ᱩ ᱛᱮ ᱢᱩ᱾ ᱟᱨ ᱩᱭ, ᱩᱭ᱾ ᱩᱭ ᱫᱚ ᱵᱟᱝ, ᱢᱩᱡ᱾ ᱥᱮ ᱵᱟᱝ, ᱩᱭ ᱫᱚ ᱵᱟᱝ ᱦᱩᱭᱩᱜᱼᱟ᱾ ᱢᱩᱪᱟᱹᱫ ᱨᱮ ᱱᱟᱥᱮᱱᱟᱜ ᱡᱚ ᱵᱟᱝ ᱩᱪᱪᱟᱨᱚᱜ ᱠᱟᱱᱟ, ᱢᱩᱡ, ᱢᱩᱡ᱾ ᱦᱮᱸ, ᱦᱮᱸ᱾ ᱛᱟᱦᱞᱮ ᱦᱩᱭᱩᱜ ᱠᱟᱱᱟ ᱟᱜ, ᱟᱜ᱾ ᱟᱜ ᱫᱚ ᱵᱟᱝ᱾ ᱟᱜ ᱠᱷᱟᱡ ᱫᱚ ᱦᱩᱭᱩᱜᱼᱟ ᱢᱩᱜ᱾ ᱦᱮᱸ, ᱱᱚᱰᱮ ᱫᱚ ᱦᱩᱭᱩᱜ ᱠᱟᱱᱟ ᱟᱡ ᱦᱩᱭᱩᱜᱼᱟ, ᱟᱡ᱾ ᱢᱩᱡ᱾ ᱚᱜ, ᱦᱮᱸ, ᱚᱜ᱾ ᱟᱡ, ᱟᱡ, ᱟᱡ ᱠᱟᱱᱟ ᱱᱤᱭᱟᱹ ᱫᱚ, ᱟᱡ᱾ ᱞᱟᱜᱟᱣ ᱠᱟᱱᱟ, ᱩᱱᱤ ᱜᱟᱛᱮ ᱞᱟᱜᱟᱣ ᱠᱟᱱᱟ᱾ ᱛᱟᱨᱯᱚᱨᱮ ᱦᱩᱭᱩᱜ ᱠᱟᱱᱟ ᱢᱩᱡᱽ ᱦᱩᱭᱮᱱ ᱡᱤ᱾ ᱢᱩᱡᱽ ᱫᱚ ᱵᱟᱝ ᱦᱩᱭᱩᱜ ᱠᱟᱱᱟ, ᱡᱚᱠᱷᱚᱱ ᱚᱦᱚᱫ ᱵᱚᱱ ᱮᱢᱟᱜ ᱠᱷᱟᱱ ᱢᱩᱡᱽ ᱦᱩᱭᱩᱜᱼᱟ ᱱᱤᱭᱟᱹ ᱫᱚ᱾ ᱦᱮᱸ᱾ ᱟᱨ ᱚᱦᱚᱫ ᱵᱟᱵᱚᱱ ᱮᱢᱟᱜ ᱠᱷᱟᱱ ᱢᱩᱡ᱾ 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 ᱱᱟᱥᱮᱱᱟᱜ, ᱟᱹᱰᱤ ᱱᱟᱥᱮᱱᱟᱜ ᱡᱚ ᱫᱚ ᱩᱪᱪᱟᱨᱚᱱᱚᱜᱼᱟ, ᱟᱹᱰᱤ ᱱᱟᱥᱮ᱾ ᱛᱟᱨᱯᱚᱨ ᱦᱩᱭᱩᱜ ᱠᱟᱱᱟ ᱡᱚ, ᱚᱱᱟ ᱟᱡ ᱨᱮ ᱚ ᱵᱟᱝ ᱡᱚᱲᱟᱜᱼᱟ, ᱦᱮᱸ ᱥᱟᱨ? ᱟᱡ ᱨᱮ, ᱦᱮᱸ, ᱚ ᱦᱩᱭᱩᱜᱼᱟ᱾ ᱢᱚᱡᱚ, ᱛᱟᱦᱞᱮ ᱠᱷᱟᱡ ᱫᱚ ᱢᱩᱡᱚ ᱦᱩᱭ ᱡᱚᱲᱟᱣ ᱞᱮᱠᱷᱟᱱ ᱢᱟ ᱯᱩᱨᱟᱹ ᱩᱪᱪᱟᱨᱚᱱᱚᱜ ᱠᱟᱱ᱾ ᱦᱳᱭ, ᱦᱳᱭ᱾ ᱟᱫᱷᱟ ᱩᱪᱪᱟᱨᱚᱱ ᱠᱟᱛᱮ ᱡᱟᱹᱨᱩᱲᱟ ᱛᱚ᱾ ᱟᱫᱷᱟ ᱩᱪᱪᱟᱨᱚᱱ ᱠᱷᱟᱡ ᱫᱚ ᱟᱡ ᱢᱚᱛᱚᱡ ᱛᱟᱦᱮᱱᱟ ᱚᱱᱟ ᱫᱚ᱾ ᱟᱡ ᱢᱚᱛᱚ ᱵᱚᱱ ᱫᱚᱦᱚ ᱠᱟᱜᱼᱟ᱾ ᱱᱚᱣᱟᱴᱟᱜ ᱜᱮ ᱠᱚᱱᱯᱷᱤᱭᱩᱡᱚᱱ ᱦᱩᱭᱩᱜ ᱠᱟᱱᱟ ᱟᱨᱠᱤ᱾ ᱢᱩᱡ᱾ ᱢᱩᱡ᱾ ᱞᱟᱥᱴ ᱨᱮ ᱡᱚ ᱜᱮ ᱩᱪᱪᱟᱨᱚᱱᱚᱜᱼᱟ, ᱢᱚᱡᱽ ᱛᱮ ᱤᱭᱟᱹ ᱞᱟᱜᱟᱜᱼᱟ᱾ ᱦᱳᱭ, ᱢᱩᱡ᱾ ᱟᱨ ᱦᱩᱭᱩᱜ ᱠᱟᱱᱟ, ᱟᱨ ᱪᱮᱫ ᱠᱚ ᱢᱮᱱᱟᱜᱼᱟ? ᱱᱤᱛᱚᱜ ᱥᱟᱡᱽ ᱥᱟᱯᱲᱟᱣ, ᱥᱟᱡᱽ ᱥᱟᱯᱲᱟᱣ ᱵᱟᱵᱚᱱ ᱢᱮᱱᱟ? ᱚᱱᱟ ᱥᱟᱡᱽ ᱥᱟᱯᱲᱟᱣ ᱫᱚ ᱥᱟᱡᱽ, ᱚᱱᱟ ᱥᱟᱡᱽ ᱫᱚ ᱪᱮᱫ ᱞᱮᱠᱟ ᱵᱚᱱ ᱚᱞᱟ? ᱥᱟᱡᱽ᱾ ᱯᱨᱚᱛᱷᱚᱢ ᱨᱮᱵᱚᱱ ᱚᱞᱟ ᱤᱥ᱾ ᱤᱥ᱾ ᱟ᱾ ᱟ᱾ ᱟᱡ᱾ ᱟᱡ, ᱦᱮᱸ᱾ ᱱᱤᱭᱟᱹ ᱫᱚ ᱥᱟᱡ ᱦᱩᱭᱱᱟ᱾ ᱥᱟᱡᱽ ᱫᱚ ᱵᱟᱝ ᱦᱩᱭ ᱠᱟᱱᱟ, ᱥᱟᱡ᱾ ᱥᱟᱡ ᱦᱩᱭ ᱠᱟᱱᱟ, ᱥᱟᱡ᱾ ᱥᱟᱡ᱾ ᱥᱟᱡᱽ ᱫᱚ ᱵᱟᱝ, ᱥᱟᱡ᱾ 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 ᱥᱟᱡᱽ ᱟᱪᱩ ᱦᱩᱭᱩᱜᱼᱟ, ᱥᱟᱡᱽ᱾ ᱥᱟᱡᱽ ᱟᱪᱩ ᱠᱷᱟᱡ ᱫᱚ ᱱᱤᱛᱚᱜ ᱚᱦᱚᱫ ᱞᱟᱜᱟᱜᱼᱟ᱾ ᱚᱦᱚᱫ ᱮᱢ ᱦᱩᱭᱩᱜᱼᱟ᱾ ᱦᱳᱭ, ᱥᱟᱡᱽ᱾ ᱛᱟᱦᱞᱮ ᱜᱚᱴᱟ ᱛᱮ ᱵᱚᱨᱜᱤᱭᱚ ᱡᱚ ᱦᱩᱭᱱᱟ᱾ ᱛᱟᱨᱯᱚᱨ ᱦᱩᱭᱩᱜ ᱠᱟᱱᱟ ᱚᱱᱠᱟᱱᱟᱜ ᱢᱚᱫ, ᱢᱚᱫ ᱵᱟᱠᱚ ᱧᱩᱭᱟ, ᱢᱚᱫ ᱯᱟᱹᱣᱨᱟᱹ? ᱦᱮᱸ᱾ ᱚᱱᱟ ᱢᱚᱫ ᱪᱮᱠᱟ ᱛᱮᱵᱚᱱ ᱚᱞᱟ? ᱢᱚᱫ ᱠᱷᱟᱣᱟ᱾ ᱯᱨᱚᱛᱷᱚᱢ ᱵᱚᱱ ᱚᱞᱟ ᱟᱢ, ᱚ᱾ ᱟᱢ, ᱚ, ᱢᱚ᱾ ᱦᱮᱸ᱾ ᱟᱨ ᱩᱫ᱾ ᱢᱚᱫ ᱦᱩᱭᱩᱜᱼᱟ, ᱢᱚᱫ᱾ ᱛᱟᱦᱞᱮ ᱩᱫ, ᱦᱮᱸ, ᱩᱫ ᱵᱚᱱ ᱮᱢ ᱮᱫᱟ᱾ ᱦᱮᱸ, ᱛᱟᱦᱞᱮ ᱱᱤᱛᱚᱜ ᱦᱩᱭᱩᱜ ᱠᱟᱱᱟ, ᱪᱮᱫ ᱦᱩᱭᱩᱜᱼᱟ? ᱱᱤᱭᱟᱹ ᱫᱚ ᱢᱚᱛ ᱦᱩᱭᱱᱟ, ᱢᱚᱛ᱾ ᱚᱦᱚᱛ᱾ ᱱᱤᱛᱚᱜ ᱫᱚ ᱚᱦᱚᱛ ᱞᱟᱜᱟᱜᱼᱟ, ᱛᱟᱦᱞᱮ ᱢᱚᱛ᱾ ᱦᱮᱸ᱾ ᱦᱮᱸ, ᱛᱟᱦᱞᱮ ᱢᱚᱛ ᱦᱩᱭᱱᱟ᱾ ᱛᱟᱨᱯᱚᱨᱮ ᱦᱩᱭᱩᱜ ᱠᱟᱱᱟ, ᱤᱭᱟᱹ ᱵᱟᱵᱚᱱ ᱚᱞᱟ, ᱞᱮᱠ ᱵᱷᱟᱜᱽ ᱨᱮᱱᱟᱜ ᱡᱤᱱᱤᱥ, ᱞᱮᱠ ᱨᱮᱱᱟᱜ ᱠᱟᱱᱟ ᱱᱤᱭᱟᱹ ᱫᱚ, ᱞᱮᱠ᱾ ᱥᱟᱱᱛᱟᱲ ᱥᱚᱢᱟᱡᱽ ᱨᱮᱱᱟᱜ ᱞᱮᱠ ᱨᱮᱱᱟᱜ ᱠᱟᱹᱢᱤ᱾ ᱟᱹᱞᱤᱧ ᱜᱮ ᱞᱟᱹᱭ ᱫᱟ, ᱱᱤᱛᱚᱜ ᱤᱭᱟᱹᱭ ᱞᱟᱹᱭ ᱦᱚᱪᱚᱣᱟᱱ, ᱯᱚᱵᱚᱱᱮ ᱞᱟᱹᱭ ᱦᱚᱪᱚᱣᱟᱱ ᱟᱨ ᱚᱫᱤᱛᱤ᱾ ᱟᱪᱪᱷᱟ, ᱞᱟᱹᱭ ᱠᱟᱜ ᱢᱮ, ᱞᱮᱠ ᱞᱟᱹᱭ ᱵᱮᱱ, ᱞᱮᱠ᱾ ᱞᱮᱠ ᱵᱷᱟᱜᱽ ᱡᱮᱴᱟ, ᱞᱮᱠ ᱵᱷᱟᱜᱽ ᱧᱟᱢᱚᱜ᱾ ᱞᱮᱠ ᱵᱚᱱ ᱚᱞ ᱞᱮᱠᱷᱟᱱ ᱚᱱᱟ ᱞᱮᱠ ᱫᱚ ᱪᱮᱫ ᱞᱮᱠᱟ ᱵᱚᱱ ᱚᱞᱟ? ᱞᱮᱠ ᱵᱷᱟᱜᱽ ᱠᱚ ᱨᱚᱲ ᱵᱟᱲᱟᱭ ᱜᱮᱭᱟ ᱥᱮ ᱵᱟᱝ ᱟᱯᱮ ᱥᱮᱫ? ᱞᱟᱹᱭ ᱢᱮ᱾ ᱞᱮᱠ ᱛᱮ, ᱞᱮᱠ᱾ ᱫᱤᱥᱟᱹ ᱦᱤᱡᱩᱜ ᱠᱟᱱᱟ? ᱯᱚᱵᱚᱱ, ᱟᱸᱡᱚᱢ ᱫᱟ ᱥᱮ ᱵᱟᱝ ᱦᱟᱸᱜ? ᱯᱚᱵᱚᱱ ᱥᱚᱨᱮᱱ, ᱟᱸᱡᱚᱢ ᱧᱟᱢᱚᱜ ᱠᱟᱱ ᱜᱮᱭᱟ? ᱯᱚᱵᱚᱱ ᱥᱚᱨᱮᱱᱮ ᱟᱸᱡᱚᱢ ᱧᱟᱢ ᱛᱟᱵᱚᱱᱟ ᱥᱮ ᱵᱟᱝ? ᱥᱮ ᱵᱟᱭ ᱟᱸᱡᱚᱢ ᱫᱟ? ᱵᱟᱝ, ᱵᱟᱝ, ᱯᱚᱵᱚᱱ ᱢᱟ ᱵᱟᱹᱱᱩᱭ᱾ ᱱᱚᱰᱮ ᱱᱟᱣᱟ ᱜᱮ ᱢᱤᱫ ᱦᱚᱲᱤᱧ ᱧᱮᱞᱮ ᱠᱟᱱᱟ, ᱟᱠᱟᱥ ᱵᱟᱥᱠᱮ᱾ ᱱᱟᱣᱟ ᱜᱮ ᱥᱮᱞᱮᱫ ᱠᱟᱱ ᱛᱟᱵᱚᱱᱟ᱾ ᱚᱠᱚᱭ ᱠᱚ ᱥᱮᱞᱮᱫ ᱠᱟᱱᱟ ᱱᱩᱠᱩ ᱚᱸᱰᱮ? ᱟᱪᱪᱷᱟ, ᱟᱠᱟᱥ ᱵᱟᱥᱠᱮ, ᱟᱢ ᱛᱷᱚᱲᱟ ᱟᱢᱟᱜ ᱩᱯᱨᱩᱢ ᱮᱢ ᱞᱟᱹᱭ ᱧᱚᱜ ᱟᱵᱚᱱ ᱠᱷᱟᱱ ᱵᱷᱟᱜᱮ ᱠᱚᱜᱼᱟ᱾ ᱵᱷᱤᱰᱤᱭᱳ ᱠᱮᱢᱮᱨᱟ ᱨᱮᱱᱟᱜ ᱤᱭᱟᱹ ᱢᱮᱱᱟᱜᱼᱟ, ᱱᱚᱣᱟ ᱫᱚᱠᱚ ᱚᱯᱷ ᱠᱟᱜᱼᱟ᱾ ᱱᱚᱣᱟ ᱤᱭᱟᱹ ᱢᱮᱱᱟᱜᱼᱟ, ᱱᱚᱣᱟ ᱢᱟᱭᱤᱠ, ᱱᱚᱣᱟ ᱫᱚ ᱪᱟᱹᱞᱩ ᱜᱮᱭᱟ, ᱢᱟᱭᱤᱠ ᱪᱟᱹᱞᱩ, ᱵᱷᱤᱰᱤᱭᱳ ᱠᱚ ᱚᱯᱷ ᱠᱟᱜᱼᱟ, ᱵᱷᱤᱰᱤᱭᱳ ᱤᱧ ᱦᱚᱧ ᱚᱯᱷ ᱠᱟᱜᱼᱟ, ᱦᱟᱸᱰᱮ ᱰᱤᱥᱴᱟᱵᱚᱜᱼᱟ ᱛᱚ᱾ ᱵᱷᱤᱰᱤᱭᱳ ᱫᱚᱦᱚ ᱠᱟᱜ ᱠᱷᱟᱡ ᱫᱚ ᱱᱮᱴ ᱰᱷᱮᱨ ᱧᱚᱜ ᱦᱟᱛᱟᱣᱟ, ᱤᱱᱴᱟᱨᱱᱮᱴ ᱪᱟᱯ ᱯᱟᱲᱟᱜᱼᱟ, ᱛᱚᱠᱷᱚᱱ ᱦᱮᱝᱚᱜᱼᱟ, ᱥᱞᱳᱜᱼᱟ᱾ ᱟᱪᱪᱷᱟ, ᱟᱠᱟᱥ ᱵᱟᱥᱠᱮ ᱵᱟᱭ ᱟᱸᱡᱚᱢ ᱧᱟᱢ ᱮᱫᱟ ᱥᱮ ᱟᱸᱡᱚᱢ ᱧᱟᱢ ᱮᱫᱟ, ᱵᱟᱝ ᱵᱩᱡᱷᱟᱹᱜ ᱠᱟᱱᱟ᱾ ᱟᱪᱪᱷᱟ, ᱫᱤᱯᱚᱠ, ᱟᱢ ᱴᱷᱮᱱ ᱠᱟᱹᱣᱢᱟᱹᱣ ᱢᱟᱭᱤᱠ ᱨᱮᱱᱟᱜ ᱥᱟᱣᱩᱱᱰ ᱠᱚ ᱠᱚᱢᱟᱣ ᱠᱟᱱᱟ ᱥᱮ ᱵᱟᱝ? ᱦᱮᱸ? ᱚᱫᱤᱛᱤ ᱢᱟ ᱢᱮᱱᱟᱭ ᱜᱮᱪᱚ᱾ ᱚᱫᱤᱛᱤ ᱢᱮᱱᱟᱭ ᱜᱮᱭᱟ, ᱩᱱᱤ ᱟᱸᱡᱚᱢ ᱧᱚᱜ ᱠᱟᱱᱟ ᱵᱟᱝ ᱫᱚ ᱵᱟᱝ? ᱟᱸᱡᱚᱢᱚᱜ ᱠᱟᱱ ᱜᱮᱭᱟ, ᱞᱟᱹᱭᱟᱹᱧ? ᱟᱪᱪᱷᱟ, ᱦᱳᱭ, ᱦᱳᱭ, ᱞᱟᱹᱭ ᱛᱟᱵᱚᱱ ᱢᱮ᱾ ᱞᱮᱠ ᱵᱷᱟᱜᱽ ᱨᱮᱱᱟᱜ ᱡᱮᱴᱟ ᱥᱟᱱᱛᱟᱲ ᱥᱚᱢᱟᱡᱽ ᱨᱮᱱᱟᱜ ᱡᱟᱦᱟᱱᱟᱜ ᱡᱤᱱᱤᱥ ᱜᱮ ᱞᱮᱠ ᱵᱷᱟᱜᱽ ᱨᱮᱱᱟᱜ ᱠᱚ ᱢᱟᱱᱟᱣ᱾ ᱚᱱᱠᱟᱱᱟᱜ ᱞᱮᱠ ᱵᱷᱟᱜᱽ᱾ ᱚᱞ᱾ ᱮ᱾ ᱮ᱾ ᱮ ᱫᱚ ᱵᱟᱝ, ᱦᱮᱸ, ᱟᱵᱚ ᱥᱟᱱᱛᱟᱞᱤ ᱨᱮᱫᱚ ᱮ ᱪᱤᱠᱤ ᱫᱚ ᱵᱟᱹᱱᱩᱜᱼᱟ, ᱱᱚᱰᱮ ᱫᱚ ᱮ ᱢᱮᱱᱟᱜᱼᱟ, ᱮ ᱠᱟᱱᱟ ᱱᱤᱭᱟᱹ ᱫᱚ᱾ ᱦᱮᱸ, ᱮ᱾ ᱮ᱾ ᱛᱟᱨᱯᱚᱨ ᱚᱜ᱾ ᱱᱤᱭᱟᱹ ᱫᱚ ᱦᱩᱭᱩᱜ ᱠᱟᱱᱟ, ᱦᱮᱸ᱾ ᱟᱨ ᱱᱤᱭᱟᱹ ᱫᱚ ᱦᱩᱭᱩᱜ ᱠᱟᱱᱟ ᱞᱮ ᱦᱩᱭᱱᱟ ᱠᱤᱱᱛᱩ, ᱞᱮ᱾ ᱦᱮᱸ᱾ ᱛᱟᱨᱯᱚᱨ ᱚᱦᱚᱫ, ᱞᱟᱥᱴ ᱨᱮ ᱦᱩᱭᱩᱜᱼᱟ᱾ ᱦᱳᱭ, ᱛᱟᱦᱞᱮ ᱞᱮᱜᱽ᱾ ᱦᱮᱸ, ᱜᱚ, ᱜᱚᱴᱟ ᱛᱮ ᱦᱩᱭᱱᱟ᱾ ᱦᱮᱸ᱾ ᱟᱨ ᱚᱱᱠᱟᱱᱟᱜ ᱪᱮᱫ ᱟᱨᱦᱚᱸ ᱵᱚᱱ ᱚᱞ ᱫᱟᱲᱮᱭᱟᱜᱼᱟ? ᱠᱚᱱᱯᱷᱤᱭᱩᱡᱽ ᱪᱟᱵᱟᱜ ᱠᱟᱱᱟ ᱥᱮ ᱵᱟᱝ ᱱᱤᱭᱟᱹ? ᱥᱟᱨ, ᱠᱚᱸᱜ, ᱠᱚᱸᱜ᱾ ᱦᱳᱭ, ᱠᱚᱸᱜ, ᱠᱚᱸᱜ, ᱠᱚᱸᱜ ᱢᱤᱫᱴᱮᱡ ᱵᱚᱱ ᱚᱞ ᱫᱟᱲᱮᱭᱟᱜᱼᱟ᱾ ᱠᱚᱸᱜ ᱞᱟᱹᱭ ᱛᱟᱵᱚᱱ ᱥᱮ, ᱱᱤᱭᱟᱹ ᱫᱚ ᱛᱷᱚᱲᱟ ᱵᱟᱹᱲᱛᱤ ᱧᱚᱜ ᱜᱮᱭᱟ᱾ ᱞᱟᱹᱭ ᱛᱟᱵᱚᱱ ᱯᱮ᱾ ᱚᱫᱤᱛᱤ ᱜᱮ ᱞᱟᱹᱭ ᱠᱟᱜ ᱞᱮᱜᱮ᱾ ᱦᱮᱸ, ᱚᱫᱤᱛᱤ, ᱟᱸᱡᱚᱢ ᱧᱟᱢ ᱫᱟᱢ? ᱟᱸᱡᱚᱢ ᱧᱟᱢ ᱫᱟᱢ ᱥᱮ ᱵᱟᱝ? ᱦᱮᱸ᱾ ᱟᱹᱰᱤ ᱱᱮᱴᱣᱟᱨᱠ ᱯᱨᱚᱵᱞᱮᱢ ᱩᱱᱤ ᱴᱷᱮᱡ᱾ ᱦᱮᱞᱳ, ᱦᱮᱞᱳ, ᱡᱚᱦᱟᱨ ᱜᱮ᱾ ᱦᱮᱸ, ᱡᱚᱦᱟᱨ ᱜᱮ᱾ ᱚᱠᱚᱭᱮᱢ ᱥᱩᱵᱷᱟᱥ ᱨᱚᱲ ᱫᱟ, ᱮᱫᱟ? ᱤᱧ ᱫᱚ ᱵᱷᱟᱨᱚᱛ ᱫᱤᱥᱚᱢ ᱠᱷᱚᱱᱤᱧ ᱢᱮᱱᱫᱟ᱾ ᱟᱪᱪᱷᱟ, ᱟᱪᱪᱷᱟ, ᱢᱟ, ᱦᱮᱸ᱾ ᱵᱷᱟᱨᱚᱛ ᱫᱤᱥᱚᱢ ᱠᱷᱚᱡ ᱟᱠᱟᱥ ᱵᱟᱥᱠᱮ, ᱦᱮᱸ᱾ ᱵᱷᱟᱨᱚᱛ ᱫᱤᱥᱚᱢ, ᱚᱱᱮ ᱥᱟᱱᱛᱤᱱᱤᱠᱮᱛᱚᱱ ᱨᱮᱱ ᱤᱧ ᱫᱚ, ᱚᱱᱮ ᱡᱟᱦᱟᱸ ᱧᱩᱛᱩᱢ ᱚᱞ ᱢᱮ ᱫᱚ, ᱚᱱᱟ ᱫᱚ ᱵᱟᱝ ᱠᱟᱱ ᱛᱤᱧᱟᱹ, ᱱᱤᱭᱟᱹ ᱫᱚ ᱤᱧᱟᱹᱜ ᱜᱟᱛᱮᱭᱟᱜ ᱧᱩᱛᱩᱢ ᱠᱟᱱᱟ, ᱤᱧᱟᱹᱜ ᱫᱚ ᱦᱩᱭᱩᱜ ᱠᱟᱱᱟ ᱵᱩᱫᱷᱤ ᱵᱟᱥᱠᱮ ᱤᱧᱟᱹᱜ ᱧᱩᱛᱩᱢ ᱫᱚ᱾ ᱚ, ᱵᱩᱫᱷᱤ ᱵᱟᱥᱠᱮ, ᱦᱮᱸ᱾ ᱟᱪᱪᱷᱟ, ᱟᱪᱪᱷᱟ᱾ ᱟᱢ ᱥᱟᱛᱮ ᱠᱞᱟᱥ ᱦᱩᱭᱩᱜ ᱠᱟᱱᱟ᱾ ᱥᱟᱛᱮ ᱢᱟ ᱠᱟᱛᱷᱟ ᱨᱚᱲ ᱵᱟᱲᱟ ᱦᱩᱭ ᱠᱟᱱ ᱜᱮᱭᱟ ᱯᱟᱥᱮᱡ, ᱦᱮᱸ? ᱦᱮᱸ, ᱦᱮᱸ᱾ ᱠᱞᱟᱥ ᱠᱚ ᱱᱟᱯᱟᱭ ᱜᱮ ᱦᱩᱭᱩᱜ ᱠᱟᱱᱟ, ᱤᱧ ᱡᱚᱭᱮᱱ ᱞᱮᱱᱠᱷᱟᱡ ᱜᱮ ᱢᱚᱡᱽ ᱟᱹᱭᱠᱟᱹᱜ ᱠᱟᱱᱟ᱾ ᱦᱳᱭ, ᱦᱳᱭ, ᱵᱷᱟᱜᱮ, ᱚᱱᱠᱟ ᱰᱷᱮᱨ ᱦᱚᱲ ᱵᱚᱱ ᱥᱟᱸᱜᱮ ᱞᱮᱱᱠᱷᱟᱡ ᱜᱮ ᱵᱷᱟᱜᱮᱜᱼᱟ᱾ ᱦᱚᱲ ᱠᱚ ᱥᱟᱸᱜᱮ ᱞᱮᱱᱠᱷᱟᱡ ᱜᱮ ᱠᱞᱟᱥ ᱦᱚᱸ ᱢᱚᱡᱽ ᱟᱹᱭᱠᱟᱹᱜᱼᱟ᱾ ᱟᱪᱪᱷᱟ, ᱚᱫᱤᱛᱤᱭᱟᱜ ᱫᱚ ᱱᱮᱴᱣᱟᱨᱠ ᱟᱹᱰᱤ ᱠᱟᱡᱟᱠ ᱯᱨᱚᱵᱞᱮᱢ᱾ ᱠᱟᱱᱮᱠᱴ ᱱᱟᱭ, ᱟᱵᱟᱨ ᱢᱤᱫ ᱜᱷᱟᱹᱲᱤᱡ ᱯᱚᱨ ᱠᱟᱴᱟᱣ ᱞᱮᱱᱛᱮ ᱟᱵᱟᱨ ᱠᱟᱱᱮᱠᱴ ᱠᱟᱱᱟ᱾ ᱚᱫᱤᱛᱤ, ᱟᱨᱦᱚᱸᱢ ᱨᱚᱲ ᱫᱟᱲᱮᱭᱟᱜᱼᱟ? ᱨᱚᱲ ᱫᱟᱲᱮᱭᱟᱜ ᱠᱷᱟᱱ ᱞᱟᱹᱭ ᱛᱟᱵ ᱠᱮᱭᱟ ᱡᱮ ᱠᱚᱸᱜ ᱪᱮᱫ ᱞᱮᱠᱟ ᱛᱮᱵᱚᱱ ᱚᱞᱟ᱾ ᱫᱤᱯᱚᱠ, ᱟᱢ ᱨᱚᱲ ᱫᱟᱲᱮᱭᱟᱜ ᱠᱷᱟᱱ ᱟᱢ ᱞᱟᱹᱭ ᱛᱟᱵᱚᱱ ᱢᱮ᱾ ᱟᱠ᱾ ᱟᱪᱪᱷᱟ, ᱟᱠ᱾ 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 ᱟᱠ ᱟᱨ ᱚ᱾ ᱦᱮᱸ, ᱦᱮᱸ, ᱞᱟᱹᱭ ᱤᱫᱤ ᱢᱮ, ᱞᱟᱹᱭ ᱤᱫᱤ ᱢᱮ᱾ ᱢᱩ ᱴᱩᱰᱟᱹᱜ᱾ ᱚᱜ ᱟᱨ ᱚᱜ᱾ ᱦᱮᱸ᱾ ᱞᱟᱦᱟ ᱫᱚ ᱠᱚ ᱟᱹᱲᱟᱹ ᱟᱹᱜᱩᱭ ᱦᱩᱭᱩᱜᱼᱟ᱾ ᱠᱚ ᱟᱲᱟᱝ᱾ ᱚᱫᱤᱛᱤ, ᱟᱸᱡᱚᱢ ᱧᱟᱢ ᱫᱟᱢ? ᱱᱮᱴᱣᱟᱨᱠ ᱯᱨᱚᱵᱞᱮᱢᱚᱜ ᱠᱟᱱ ᱛᱟᱭᱟ᱾ ᱞᱟᱹᱭ ᱤᱫᱤ ᱢᱮ, ᱚᱫᱤᱛᱤ᱾ ᱫᱤᱯᱚᱠᱟᱜ ᱦᱚᱸ ᱱᱮᱴᱣᱟᱨᱠ ᱯᱨᱚᱵᱞᱮᱢ ᱮ ᱞᱟᱹᱭᱫᱟ᱾ ᱟᱛᱳ ᱠᱚᱨᱮ ᱫᱚ ᱢᱩᱥᱠᱤᱞ ᱜᱮᱭᱟ᱾ ᱱᱩᱭᱴᱟᱜ ᱥᱟᱨ ᱱᱤᱛᱚᱜ ᱠᱚᱱᱮᱠᱴ ᱠᱟᱱ, ᱱᱩᱭᱴᱟᱜ ᱯᱮᱲᱟ, ᱱᱟᱣᱟ ᱯᱮᱲᱟ, ᱵᱷᱟᱨᱚᱛ ᱠᱷᱚᱱᱟᱜ᱾ ᱟᱪᱪᱷᱟ, ᱢᱟ, ᱵᱚᱫᱤ ᱵᱟᱥᱠᱮ, ᱟᱢ ᱯᱟᱥᱮᱢ ᱵᱟᱲᱟᱭ ᱜᱮᱭᱟ, ᱥᱟᱱᱛᱤᱱᱤᱠᱮᱛᱚᱱ ᱢᱟ ᱯᱟᱲᱦᱟᱣ ᱨᱮᱱᱟᱜ ᱚᱸᱰᱮ ᱢᱟ ᱫᱟᱣ ᱢᱮᱱᱟᱜ ᱜᱮᱭᱟ ᱯᱟᱥᱮᱡ ᱚᱞᱪᱤᱠᱤ ᱛᱮ᱾ ᱟᱢ ᱞᱟᱹᱭ ᱯᱩᱨᱟᱹᱣ ᱜᱚᱫ ᱠᱟᱛᱟᱢ᱾ ᱟᱢ ᱪᱮᱫ ᱞᱮᱠᱟᱢ ᱵᱟᱲᱟᱭ ᱜᱮᱭᱟ ᱥᱮ ᱪᱮᱫ ᱞᱮᱠᱟ ᱮᱠᱷᱚᱱ? ᱨᱚᱲ ᱵᱟᱝ ᱵᱩᱡᱷᱟᱹᱜ ᱠᱟᱱ ᱛᱟᱢᱟ ᱟᱢᱟᱜ ᱦᱚᱸ᱾ ᱵᱟᱹᱧ ᱵᱩᱡᱷᱟᱹᱣ ᱧᱟᱢ ᱫᱟᱲᱮᱭᱟᱜᱼᱟ ᱨᱚᱲ ᱢᱮ᱾ ᱟᱨ ᱢᱤᱫ ᱫᱷᱟᱣ ᱞᱟᱹᱭ ᱛᱟᱵᱚᱱ ᱢᱮ, ᱪᱮᱫ ᱮᱢ ᱢᱮᱱ ᱠᱮᱫᱟ? ᱦᱮᱸ, ᱟᱞᱮ ᱱᱚᱛᱮ ᱫᱚ ᱠᱚ ᱤᱭᱟᱹ ᱠᱚ ᱞᱟᱹᱭ ᱠᱮᱫᱟ, ᱠᱚᱸᱜ ᱠᱚ ᱞᱟᱹᱭᱟ᱾ ᱦᱮᱸ, ᱠᱚᱸᱜ ᱜᱮ᱾ ᱟᱪᱪᱷᱟ, ᱪᱮᱫ ᱞᱮᱠᱟ ᱠᱚᱸᱜ ᱫᱚᱵᱚᱱ ᱚᱞᱟ? ᱤᱭᱟᱹᱢ ᱞᱟᱹᱭ ᱫᱟᱲᱮᱭᱟᱜᱼᱟ, ᱥᱯᱮᱞᱤᱝ ᱮᱢ ᱞᱟᱹᱭ ᱫᱟᱲᱮᱭᱟᱜᱼᱟ ᱠᱚᱸᱜ ᱨᱮᱱᱟᱜ ᱥᱯᱮᱞᱤᱝ? ᱦᱮᱸ, ᱠᱚᱸᱜ ᱨᱮᱭᱟᱜ ᱥᱯᱮᱞᱤᱝ ᱞᱟᱹᱭ ᱞᱮᱠᱷᱟᱡ ᱫᱚ ᱛᱟᱦᱞᱮ ᱟᱠ ᱚ, ᱦᱮᱸ᱾ ᱢᱩ ᱴᱩᱰᱟᱹᱜ ᱚᱜ᱾ ᱢᱩ ᱴᱩᱰᱟᱹᱜ ᱚᱜ, ᱦᱮᱸ᱾ ᱚᱜ᱾ ᱟᱹᱰᱤ ᱵᱷᱟᱹᱜᱤ᱾ ᱠᱚᱸᱜ᱾ ᱚᱦᱚᱫ ᱡᱚᱲᱟ᱾ ᱦᱮᱸ᱾ ᱚᱦᱚᱫ ᱫᱚ ᱵᱟᱝ ᱞᱟᱜᱟᱜᱼᱟ ᱱᱚᱰᱮ ᱫᱚ᱾ ᱚᱦᱚᱫ ᱞᱟᱜᱟᱣ ᱞᱮᱠᱷᱟᱡ ᱫᱚ ᱠᱚᱸ ᱠᱚ ᱦᱩᱭ ᱠᱚᱜᱼᱟ᱾ ᱤᱭᱟᱹ, ᱚᱦᱚᱫ ᱞᱟᱜᱟᱣ ᱞᱮᱠᱷᱟᱡ ᱫᱚ ᱚᱱᱮ ᱛᱷᱚᱲᱟ ᱡᱩᱫᱟᱹ ᱜᱮ ᱦᱩᱭᱩᱜ ᱠᱟᱱᱟ᱾ ᱦᱚᱸ, ᱠᱚᱸ ᱠᱚ ᱦᱩᱭᱩᱜᱼᱟ᱾ ᱜᱚ ᱞᱮᱠᱟ ᱦᱩᱭᱩᱜ ᱠᱟᱱᱟ᱾ ᱟᱪᱪᱷᱟ, ᱟᱪᱪᱷᱟ᱾ ᱟᱨ ᱚᱱᱠᱟᱱᱟᱜ ᱤᱧ ᱦᱚᱸ ᱤᱱᱟᱹᱜ ᱜᱷᱟᱹᱲᱤᱡ ᱛᱚ ᱵᱟᱹᱧ ᱫᱤᱥᱟᱹᱭᱮᱫ ᱠᱟᱱ᱾ ᱱᱤᱭᱟᱹ ᱜᱮ ᱟᱹᱰᱤ ᱦᱚᱲ ᱵᱟᱠᱚ ᱵᱟᱲᱟᱭᱟ, ᱱᱤᱭᱟᱹ ᱜᱮ ᱯᱨᱮᱠᱴᱤᱥ ᱞᱮᱱᱠᱷᱟᱡ ᱫᱚ ᱵᱷᱟᱜᱤᱜᱼᱟ᱾